ᱥᱟᱱᱟᱢ ᱠᱚ ᱡᱚᱦᱟᱨ, ᱤᱧ ᱜᱮ ᱥᱚᱛᱤᱥ ᱢᱩᱨᱢᱩ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ ᱢᱟᱱᱚᱛᱟᱱ ᱵᱟᱹᱡᱤᱭᱟᱹᱲ ᱦᱮᱢᱵᱨᱚᱢ ᱮ ᱦᱮᱡ ᱥᱮᱴᱮᱨ ᱟᱠᱟᱱᱟ᱾ ᱟᱨ ᱥᱟᱨᱱᱟ ᱫᱷᱚᱨᱚᱢ ᱤᱫᱤ ᱠᱟᱛᱮ ᱤᱧ ᱠᱩᱠᱞᱤᱧ ᱫᱚᱦᱚᱭᱮᱫ ᱠᱟᱱᱟ᱾ ᱟᱹᱰᱤᱜᱟᱱ ᱥᱚᱝᱜᱚᱴᱷᱚᱱ ᱠᱚ ᱢᱮᱱᱮᱫ ᱠᱟᱱᱟ, ᱥᱟᱨᱱᱟ ᱫᱷᱚᱨᱚᱢ ᱫᱚᱢ ᱞᱟᱫᱟ ᱥᱮᱢ ᱨᱟᱯᱟᱜᱟ᱾ ᱟᱨ ᱚᱱᱟ ᱞᱟᱹᱜᱤᱫ ᱜᱮ, ᱭᱟᱱᱤ ᱠᱤ ᱥᱟᱨᱱᱟ ᱫᱷᱚᱨᱚᱢ ᱵᱚᱱ ᱧᱟᱢ ᱞᱮᱠᱷᱟᱱ ᱱᱚᱰᱮ ᱪᱮᱫ ᱞᱟᱵᱷ ᱵᱚᱱ ᱧᱟᱢᱟ, ᱟᱨ ᱵᱟᱵᱚᱱ ᱧᱟᱢ ᱞᱮᱠᱷᱟᱱ ᱪᱮᱫ ᱦᱟᱹᱱᱤ ᱵᱚᱱ ᱧᱟᱢᱟ, ᱚᱱᱟ ᱠᱚ ᱵᱤᱪᱟᱹᱨ ᱜᱮ ᱱᱩᱭ ᱛᱮᱦᱮᱧ ᱜᱚᱢᱠᱮ ᱦᱮᱡ ᱟᱠᱟᱱᱟ ᱟᱨ ᱢᱤᱫ ᱵᱟᱨ ᱠᱟᱛᱷᱟᱭ ᱞᱟᱹᱭ ᱥᱟᱰᱮᱭᱟᱵᱚᱱᱟ᱾ ᱥᱟᱱᱟᱢ ᱠᱚ ᱡᱚᱦᱟᱨ᱾ ᱱᱚᱣᱟ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮ ᱟᱹᱰᱤ ᱤᱧ ᱯᱟᱦᱴᱟ ᱠᱷᱚᱡ ᱥᱟᱭ ᱥᱟᱭ ᱥᱟᱨᱦᱟᱣ ᱤᱧ ᱪᱟᱞ ᱟᱯᱮ ᱠᱟᱱᱟ᱾ ᱟᱨ ᱟᱹᱰᱤ ᱢᱚᱡᱽ ᱠᱩᱠᱞᱤ, ᱡᱟᱦᱟᱸᱴᱟᱜ ᱫᱚ ᱱᱚᱣᱟ ᱥᱟᱨᱱᱟ ᱫᱷᱚᱨᱚᱢ ᱤᱫᱤ ᱠᱟᱛᱮ ᱠᱩᱠᱞᱤ ᱱᱚᱰᱮ ᱫᱚᱦᱚ ᱦᱩᱭ ᱠᱟᱱᱟ᱾ ᱟᱨ ᱱᱚᱣᱟ ᱨᱮ ᱫᱚ ᱡᱟᱦᱟᱸ ᱠᱟᱛᱷᱟ ᱡᱮ ᱟᱹᱰᱤ ᱜᱟᱱ ᱥᱚᱝᱜᱚᱴᱷᱚᱱ ᱫᱚᱠᱚ ᱢᱮᱱᱮᱫ ᱠᱟᱱᱟ, ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱮᱢ ᱧᱟᱢ ᱞᱮᱠᱷᱟᱡ ᱱᱚᱣᱟ ᱫᱚ ᱪᱮᱫ ᱦᱩᱭᱩᱜᱼᱟ, ᱵᱟᱝ ᱦᱩᱭᱩᱜᱼᱟ, ᱞᱟᱫᱟᱢ ᱥᱮᱢ ᱨᱟᱯᱟᱜᱟᱢ, ᱱᱚᱣᱟ ᱫᱚ ᱡᱟᱦᱟᱸᱭᱴᱟᱜ ᱫᱚ ᱢᱟᱱᱮ ᱢᱤᱫ ᱞᱮᱠᱟ ᱛᱮᱫᱚᱧ ᱢᱮᱱ ᱠᱮᱭᱟ, ᱱᱚᱣᱟ ᱫᱤᱥᱚᱢ ᱨᱮᱱᱟᱜ ᱡᱟᱦᱟᱸᱭ ᱱᱤᱭᱚᱢ ᱵᱟᱭ ᱵᱟᱰᱟᱭ, ᱡᱟᱦᱟᱸᱭ ᱠᱟᱹᱱᱩᱱ ᱵᱟᱭ ᱵᱟᱰᱟᱭ, ᱡᱟᱦᱟᱸᱭ ᱥᱚᱝᱵᱤᱫᱷᱟᱱ ᱵᱟᱭ ᱵᱟᱰᱟᱭ, ᱡᱟᱦᱟᱸᱭ ᱥᱟᱝᱥᱠᱨᱤᱛᱤᱠ ᱵᱟᱭ ᱵᱟᱰᱟᱭ, ᱡᱟᱦᱟᱸᱭ ᱥᱚᱵᱷᱭᱚᱛᱟ ᱵᱟᱭ ᱵᱟᱰᱟᱭ, ᱩᱱᱠᱩ ᱦᱚᱲ ᱜᱮᱠᱚ ᱢᱮᱱᱟ ᱢᱮᱱᱛᱮ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱮᱢ ᱧᱟᱢ ᱞᱮᱠᱷᱟᱡ ᱫᱚ ᱱᱚᱰᱮ ᱫᱚᱢ ᱞᱟᱫᱟᱢ ᱥᱮᱢ ᱨᱟᱯᱟᱜᱟᱢ ᱟᱨ ᱪᱮᱫ ᱦᱩᱭᱩᱜᱼᱟ ᱱᱚᱰᱮ ᱫᱚ᱾ ᱟᱫᱚ ᱚᱱᱟ ᱢᱮᱱᱛᱮ ᱤᱧ ᱟᱹᱰᱤ ᱵᱮᱥ ᱠᱟᱛᱷᱟ, ᱡᱟᱦᱟᱸ ᱛᱟᱠ ᱵᱚᱞᱮ ᱫᱷᱚᱨᱚᱢ ᱨᱮᱱᱟᱜ ᱠᱟᱛᱷᱟ ᱢᱮᱱᱟᱜ, ᱱᱚᱣᱟ ᱤᱧ ᱞᱟᱹᱭ ᱠᱟᱛᱮ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱛᱤᱦᱤᱧ ᱫᱤᱥᱚᱢ ᱨᱮᱱ ᱦᱚᱲ ᱤᱧ ᱵᱟᱲᱟᱭ ᱦᱚᱪᱚ ᱥᱟᱱᱟᱧ ᱠᱟᱱᱟ᱾ ᱟᱫᱚ ᱛᱤᱦᱤᱧ ᱫᱚ ᱥᱟᱨᱱᱟ ᱫᱷᱚᱨᱚᱢ ᱠᱚᱞᱚᱢ ᱠᱳᱰ ᱤᱫᱤ ᱠᱟᱛᱮ, ᱡᱮᱞᱮᱠᱟ ᱟᱵᱚ ᱵᱷᱟᱨᱚᱛ ᱨᱮᱱᱟᱝ ᱥᱚᱝᱵᱤᱫᱷᱟᱱ ᱨᱮ ᱱᱚᱰᱮ ᱫᱚ ᱪᱷᱚᱴᱤ ᱜᱮ ᱫᱷᱚᱨᱚᱢ ᱨᱮᱱᱟᱝ ᱠᱳᱰ ᱢᱮᱱᱟᱜᱼᱟ᱾ ᱟᱨ ᱚᱱᱟ ᱫᱚᱠᱚ ᱢᱮᱛᱟᱣᱟᱜ ᱠᱟᱱᱟ ᱦᱤᱱᱫᱩ, ᱢᱩᱥᱞᱤᱢ, ᱥᱤᱠᱷ, ᱤᱥᱟᱭ, ᱡᱮᱱ ᱟᱨ ᱵᱩᱫᱷ᱾ ᱱᱚᱣᱟ ᱪᱷᱚᱴᱤ ᱫᱷᱚᱨᱚᱢ ᱠᱳᱰ ᱡᱟᱦᱟᱸᱴᱟᱜ ᱱᱚᱰᱮ ᱢᱮᱱᱟᱜᱼᱟ, ᱱᱚᱣᱟ ᱫᱷᱚᱨᱚᱢ ᱠᱳᱰ ᱨᱮᱱᱟᱝ ᱢᱟᱱᱮ ᱜᱮ ᱦᱩᱭᱩᱜ ᱠᱟᱱᱟ ᱟᱵᱚ ᱥᱟᱱᱛᱟᱞ ᱠᱚᱣᱟᱜ ᱥᱮ ᱟᱹᱫᱤᱵᱟᱹᱥᱤ ᱠᱚᱣᱟᱜ ᱡᱮ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱡᱩᱫᱤ ᱵᱟᱝ ᱵᱚᱱ ᱧᱟᱢ ᱞᱮᱠᱷᱟᱡ, ᱱᱚᱣᱟ ᱨᱮ ᱪᱮᱫ ᱯᱚᱨᱤᱢᱟᱱ ᱟᱨ ᱯᱚᱨᱤᱥᱛᱷᱤᱛᱤ ᱦᱩᱭ ᱫᱟᱲᱮ ᱛᱟᱵᱚᱣᱟ, ᱟᱨ ᱛᱤᱱᱟᱹᱜ ᱞᱚᱥ ᱨᱮᱵᱚᱱ ᱯᱟᱲᱟᱜᱼᱟ, ᱥᱮ ᱛᱤᱱᱟᱹᱜ ᱦᱟᱹᱱᱤ ᱟᱵᱚᱣᱟᱜ ᱦᱩᱭ ᱫᱟᱲᱮᱭᱟᱜᱼᱟ, ᱥᱮ ᱛᱤᱱᱟᱹᱜ ᱫᱩᱠ ᱨᱮ ᱟᱵᱚ ᱵᱚᱱ ᱧᱩᱨᱦᱟᱹ ᱫᱟᱲᱮᱭᱟᱜᱼᱟ, ᱱᱚᱣᱟ ᱨᱮᱱᱟᱝ ᱠᱟᱛᱷᱟ᱾ ᱟᱨ ᱱᱚᱣᱟ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱡᱟᱦᱟᱸᱴᱟᱜ ᱡᱩᱫᱤ ᱵᱚᱱ ᱧᱟᱢᱮᱫ ᱠᱟᱱᱟ, ᱛᱚ ᱟᱵᱚ ᱛᱤᱱᱟᱹᱜ ᱞᱟᱵᱷ ᱨᱮᱵᱚᱱ ᱛᱟᱦᱮᱱᱟ, ᱟᱨ ᱱᱚᱣᱟ ᱨᱮ ᱛᱤᱱᱟᱹᱜ ᱟᱵᱚ, ᱢᱟᱱᱮ, ᱚᱱᱮ ᱠᱚ ᱢᱮᱱ ᱞᱮᱠᱟ ᱵᱚᱞᱮ, ᱞᱟᱦᱟ ᱥᱮᱱᱟᱜ ᱠᱟᱹᱱᱩᱱᱤ ᱛᱚᱨ ᱛᱟᱹᱨᱤᱠᱟ ᱨᱮᱱᱟᱝ ᱡᱟᱦᱟᱸᱴᱟᱜ ᱛᱤᱱᱟᱹᱜ ᱜᱟᱱ ᱟᱵᱚ ᱞᱟᱵᱷ ᱵᱚᱱ ᱧᱟᱢ ᱫᱟᱲᱮᱭᱟᱜᱼᱟ᱾ ᱚᱱᱟ ᱢᱮᱱᱛᱮ ᱡᱮᱞᱮᱠᱟ ᱱᱚᱣᱟ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱡᱟᱦᱟᱸ ᱤᱫᱤ ᱠᱟᱛᱮᱧ ᱢᱮᱱ ᱠᱮᱭᱟ, ᱯᱨᱚᱛᱷᱚᱢ ᱨᱮ ᱡᱟᱦᱟᱸᱭ ᱡᱟᱦᱟᱸᱭ ᱱᱚᱝᱠᱟᱱ ᱠᱚ ᱥᱚᱝᱜᱚᱴᱷᱚᱱ ᱥᱮ ᱱᱚᱝᱠᱟᱱ ᱠᱚ ᱦᱚᱲ ᱦᱚᱸ ᱢᱮᱱᱟᱜ ᱠᱚᱣᱟ, ᱟᱵᱚᱨᱮᱱ ᱜᱮ ᱱᱚᱣᱟ ᱥᱟᱶᱛᱟ ᱥᱚᱢᱟᱡᱽ ᱨᱮ ᱥᱮ ᱟᱹᱫᱤᱵᱟᱹᱥᱤ ᱥᱚᱢᱟᱡᱽ ᱨᱮ ᱱᱚᱝᱠᱟᱱ ᱠᱚ ᱢᱮᱱᱟᱜ ᱠᱚᱣᱟ, ᱡᱟᱦᱟᱸ ᱫᱚᱠᱚ ᱢᱮᱱᱮᱫ ᱠᱟᱱᱟ ᱵᱚᱞᱮ ᱱᱚᱣᱟ ᱫᱷᱚᱨᱚᱢ ᱫᱚ ᱪᱮᱫ ᱮᱢ ᱯᱟᱸᱡᱟ ᱵᱟᱲᱟᱭᱟ, ᱟᱨ ᱱᱚᱣᱟ ᱫᱷᱚᱨᱚᱢ ᱤᱫᱤ ᱠᱟᱛᱮ ᱫᱚ ᱤᱧᱟᱹᱜ ᱫᱚ ᱪᱮᱫ ᱞᱟᱡ ᱵᱤᱜ ᱛᱤᱧᱟ, ᱟᱨ ᱱᱚᱣᱟ ᱫᱷᱚᱨᱚᱢ ᱡᱩᱫᱤ ᱤᱧ ᱠᱟᱛᱷᱟᱭᱮᱫ ᱠᱟᱱ ᱠᱷᱟᱱ ᱫᱚ ᱤᱧ ᱫᱚ ᱥᱮ ᱠᱟᱹᱢᱤ ᱠᱟᱛᱮ ᱜᱮ ᱡᱚᱢ ᱦᱩᱭᱩᱜ ᱛᱤᱧᱟ᱾ ᱟᱫᱚ ᱤᱧ ᱱᱩᱠᱩ ᱡᱟᱦᱟᱸᱭᱴᱟᱜ ᱱᱚᱣᱟ ᱥᱟᱨᱱᱟ ᱫᱷᱚᱨᱚᱢ ᱨᱮᱱᱟᱜ ᱠᱟᱛᱷᱟ ᱵᱟᱝᱠᱚ ᱵᱩᱡᱷᱟᱹᱣ ᱫᱟᱲᱮᱭᱟᱜ ᱠᱟᱱ, ᱫᱷᱚᱨᱚᱢ ᱨᱮᱱᱟᱜ ᱠᱟᱛᱷᱟ ᱪᱮᱫ ᱦᱩᱭ ᱫᱟᱲᱮᱭᱟᱜᱼᱟ ᱱᱚᱣᱟ ᱵᱟᱝᱠᱚ ᱵᱩᱡᱷᱟᱹᱣ ᱫᱟᱲᱮᱭᱟᱜ ᱠᱟᱱ, ᱱᱚᱣᱟ ᱨᱮᱱᱟᱜ ᱟᱹᱰᱤ ᱵᱮᱦᱛᱚᱨ ᱟᱨ ᱢᱚᱡᱽ ᱛᱮ ᱛᱮᱦᱮᱧ ᱤᱧ ᱞᱟᱹᱭ ᱠᱟᱛᱮ ᱱᱚᱣᱟ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱤᱧ ᱞᱟᱹᱭ ᱠᱟᱛᱮ ᱤᱧ ᱟᱸᱡᱚᱢ ᱟᱠᱚ ᱠᱟᱱᱟ ᱡᱮ ᱛᱤᱱᱟᱹᱜ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱥᱮ ᱫᱷᱚᱨᱚᱢ ᱨᱮᱱᱟᱜ ᱠᱳᱰ ᱵᱟᱝ ᱵᱚᱱ ᱧᱟᱢ ᱞᱮᱠᱷᱟᱡ ᱟᱵᱚ ᱫᱚ ᱛᱤᱱᱟᱹᱜ ᱞᱚᱥ ᱨᱮᱵᱚᱱ ᱯᱟᱲᱟᱜᱼᱟ, ᱚᱠᱟ ᱠᱷᱚᱡ ᱚᱠᱟ ᱵᱚᱱ ᱧᱩᱨᱦᱟᱹ ᱪᱟᱞᱟᱜᱼᱟ᱾ ᱱᱚᱣᱟ ᱨᱮᱱᱟᱜ ᱯᱨᱚᱥᱮᱥ ᱤᱧ ᱛᱮᱦᱮᱧ ᱵᱮᱥ ᱧᱚᱜ ᱛᱮ ᱞᱟᱹᱭ ᱠᱟᱛᱮᱧ ᱟᱸᱡᱚᱢ ᱟᱵᱚ ᱠᱟᱱᱟ᱾ ᱡᱮᱞᱮᱠᱟ ᱟᱹᱰᱤ ᱢᱟᱲᱟᱝ ᱫᱚ ᱵᱟᱹᱧ ᱪᱟᱞᱟᱜᱼᱟ, ᱛᱟᱭᱚᱢ ᱥᱮᱫ ᱫᱚ ᱱᱤᱭᱟᱹ 2011 ᱨᱮᱱᱟᱝ ᱡᱚᱱᱜᱚᱱᱱᱟ ᱠᱷᱚᱡ ᱱᱚᱛᱮ ᱛᱟᱭᱚᱢ ᱥᱮᱫ ᱛᱮᱦᱮᱧ ᱫᱚ ᱠᱚᱢ ᱥᱮ ᱠᱚᱢ 19 ᱟᱨ 20 ᱵᱚᱪᱷᱚᱨ ᱜᱟᱱ ᱦᱩᱭᱩᱜ ᱠᱟᱱᱟ ᱦᱟᱸᱜ᱾ ᱭᱟᱱᱤ ᱠᱤ 2010 ᱠᱷᱚᱡ ᱛᱮᱦᱮᱧ ᱱᱚᱣᱟ 2020 ᱦᱟᱹᱵᱤᱡ ᱛᱮᱫᱚ 10 ᱵᱚᱪᱷᱚᱨ ᱫᱤᱱ ᱛᱮᱦᱮᱧ ᱦᱟᱸᱜ ᱯᱟᱨᱚᱢ ᱠᱟᱱᱟ᱾ 10 ᱵᱚᱪᱷᱚᱨ ᱞᱟᱦᱟ ᱨᱮᱱᱟᱝ ᱠᱟᱛᱷᱟ ᱦᱟᱸᱜ ᱤᱧ ᱞᱟᱹᱭ ᱠᱟᱛᱮᱧ ᱟᱸᱡᱚᱢ ᱟᱵᱚ ᱠᱟᱱᱟ᱾ ᱟᱵᱚ ᱫᱚ ᱱᱚᱣᱟ ᱵᱷᱟᱨᱚᱛ ᱫᱤᱥᱚᱢ ᱨᱮᱫᱚ ᱞᱚᱜᱽᱵᱷᱚᱜᱽ ᱱᱚᱰᱮ ᱢᱤᱫᱴᱮᱱ ᱰᱟᱴᱟ ᱞᱮᱠᱟᱛᱮ ᱧᱮᱞ ᱟᱠᱟᱱᱟ, ᱱᱚᱰᱮ ᱫᱚ ᱠᱚᱢ ᱥᱮ ᱠᱚᱢ 15 ᱠᱟᱨᱳᱲ ᱠᱷᱚᱡ ᱰᱷᱮᱨ ᱟᱹᱫᱤᱵᱟᱹᱥᱤ ᱢᱮᱱᱟᱜ ᱵᱚᱣᱟ᱾ ᱟᱨ ᱱᱩᱠᱩ 15 ᱠᱟᱨᱳᱲ ᱠᱷᱚᱡ ᱰᱷᱮᱨ ᱟᱹᱫᱤᱵᱟᱹᱥᱤ ᱦᱚᱲ ᱫᱚ ᱛᱤᱦᱤᱧ ᱢᱤᱫᱴᱮᱱ ᱦᱚᱸ ᱡᱟᱨᱣᱟᱜ ᱨᱮᱱᱟᱝ ᱡᱟᱭᱜᱟ ᱥᱮ ᱢᱤᱫᱴᱮᱱ ᱴᱚᱨᱚᱰᱟᱝ ᱦᱚᱸ ᱵᱟᱹᱱᱩᱜ ᱛᱟᱵᱚᱣᱟ, ᱡᱮ 15 ᱠᱟᱨᱳᱲ ᱟᱹᱫᱤᱵᱟᱹᱥᱤ ᱛᱤᱦᱤᱧ ᱢᱤᱫᱴᱮᱱ ᱴᱚᱨᱚᱰᱟᱝ ᱨᱮ ᱵᱚᱞᱚ ᱠᱟᱛᱮ ᱢᱤᱫ ᱜᱮᱵᱚᱱ ᱵᱤᱪᱟᱹᱨ ᱢᱟ᱾ ᱱᱚᱣᱟ ᱠᱷᱟᱹᱛᱤᱨ ᱛᱮᱦᱮᱧ ᱢᱤᱫᱴᱮᱱ ᱴᱚᱨᱚᱰᱟᱝ ᱨᱮ ᱵᱟᱵᱚᱱ ᱵᱚᱞᱚ ᱫᱟᱲᱮᱭᱟᱜ ᱠᱟᱱᱟ᱾ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱭᱟ ᱫᱷᱚᱨᱚᱢ ᱨᱮᱱᱟᱝ ᱠᱳᱰ ᱵᱟᱝ ᱠᱷᱟᱹᱛᱤᱨ ᱛᱮ 15 ᱠᱟᱨᱳᱲ ᱠᱷᱚᱡ ᱱᱚᱣᱟ ᱫᱤᱥᱚᱢ ᱨᱮ ᱰᱷᱮᱨ ᱟᱹᱫᱤᱵᱟᱹᱥᱤ ᱛᱟᱦᱮᱱ ᱛᱩᱞᱩᱡ, ᱢᱟᱱᱮ ᱟᱵᱚ ᱫᱚ ᱩᱱᱠᱩ ᱮᱠᱫᱚᱢ ᱟᱢᱤᱞ ᱡᱷᱟᱢᱤᱞ, ᱮᱠᱫᱚᱢ ᱟᱫ ᱦᱚᱲ ᱞᱮᱠᱟ ᱮᱠᱫᱚᱢ ᱵᱚᱱ ᱵᱤᱰᱨᱟᱹᱣ ᱪᱟᱵᱟᱣ ᱠᱟᱱᱟ᱾ ᱱᱚᱣᱟ ᱠᱷᱟᱹᱛᱤᱨ ᱛᱮ ᱵᱟᱵᱚᱱ ᱢᱤᱫ ᱫᱟᱲᱮᱭᱟᱜ ᱠᱟᱱᱟ᱾ ᱢᱟᱱᱮ ᱡᱟᱦᱟᱸ ᱜᱮ ᱵᱤᱫᱽᱣᱟᱱ ᱠᱚᱠᱚ ᱢᱮᱱ ᱠᱟᱫᱟ ᱡᱮ ᱥᱟᱱᱟᱢ ᱠᱷᱚᱡ ᱱᱚᱣᱟ ᱫᱤᱥᱚᱢ ᱨᱮᱫᱚ ᱥᱟᱱᱟᱢ ᱠᱷᱚᱡ ᱞᱟᱹᱴᱩ ᱡᱤᱱᱤᱥ ᱫᱚ ᱦᱩᱭᱩᱜ ᱠᱟᱱᱟ ᱫᱷᱚᱨᱚᱢ ᱠᱳᱰ᱾ ᱡᱟᱦᱟᱸ ᱡᱟᱹᱛᱤ ᱦᱚᱲ ᱜᱮ ᱛᱤᱦᱤᱧ ᱫᱷᱚᱨᱚᱢ ᱠᱳᱰ ᱵᱟᱹᱱᱩᱜ ᱛᱟᱠᱚᱣᱟ, ᱩᱱᱠᱩ ᱡᱟᱹᱛᱤ ᱦᱚᱲ ᱫᱚ ᱵᱟᱠᱚ ᱮᱠᱛᱟ ᱫᱟᱲᱮᱭᱟᱜᱼᱟ, ᱵᱟᱠᱚ ᱢᱤᱫ ᱫᱟᱲᱮᱭᱟᱜᱼᱟ, ᱵᱤᱪᱟᱹᱨ ᱦᱚᱸ ᱵᱟᱝ ᱢᱤᱫᱚᱜ ᱛᱟᱠᱚᱣᱟ᱾ ᱟᱨ ᱱᱩᱠᱩ ᱫᱚ ᱱᱚᱰᱮ ᱵᱟᱹᱭ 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 ᱛᱮ ᱠᱚ ᱞᱩᱯ ᱤᱫᱤᱜᱼᱟ, ᱢᱟᱱᱮ ᱠᱚ ᱟᱫ ᱤᱫᱤᱜᱼᱟ᱾ ᱟᱫᱚ ᱚᱱᱟ ᱨᱮᱱᱟᱝ ᱯᱨᱚᱛᱤᱠᱨᱤᱭᱟ ᱫᱚ ᱱᱚᱣᱟ ᱦᱩᱭᱩᱜ ᱠᱟᱱᱟ ᱡᱮ ᱡᱟᱦᱟᱸᱭ ᱡᱟᱦᱟᱸᱭ ᱠᱚ ᱱᱚᱣᱟ ᱱᱤᱭᱚᱢ ᱠᱟᱹᱱᱩᱱ ᱵᱟᱝ ᱠᱚ ᱵᱟᱰᱟᱭ, ᱱᱩᱠᱩ ᱦᱚᱲ ᱜᱮᱠᱚ ᱢᱮᱱᱟ ᱡᱮ ᱥᱟᱨᱱᱟ ᱫᱷᱚᱨᱚᱢ ᱠᱚᱞᱚᱢ ᱠᱳᱰ ᱫᱚᱢ ᱧᱟᱢ ᱞᱮᱠᱷᱟᱱ ᱞᱟᱫᱟᱢ ᱥᱮᱢ ᱨᱟᱯᱟᱜᱟᱢ᱾ ᱢᱮᱱᱠᱷᱟᱱ ᱩᱱᱤ ᱦᱚᱲ ᱦᱚᱸᱭ ᱞᱩᱯᱛᱩᱜᱼᱟ, ᱩᱱᱤ ᱦᱚᱲ ᱦᱚᱸᱭ ᱟᱫᱚᱜᱼᱟ, ᱚᱱᱟ ᱫᱚ ᱠᱷᱩᱫ ᱟᱡ ᱦᱚᱸ ᱵᱟᱭ ᱵᱩᱡᱽ ᱧᱟᱢᱮᱫ ᱠᱟᱱᱟ᱾ ᱱᱚᱣᱟ ᱢᱮᱱᱛᱮ ᱡᱮᱞᱮᱠᱟ 2021 ᱨᱮᱱᱟᱝ ᱡᱚᱱᱜᱚᱱᱱᱟ ᱱᱚᱜᱼᱚᱭ ᱛᱤᱭᱳᱜᱚᱜ ᱠᱟᱱᱟ, ᱟᱵᱚ ᱫᱚ 2011 ᱨᱮᱱᱟᱝ ᱡᱚᱱᱜᱚᱱᱱᱟ ᱨᱮ ᱱᱚᱰᱮ ᱧᱮᱞ ᱟᱠᱟᱱᱟ, ᱞᱚᱜᱽᱵᱷᱚᱜᱽ ᱱᱚᱰᱮ ᱫᱚ 50 ᱞᱟᱠᱷ ᱜᱟᱱ ᱟᱹᱫᱤᱵᱟᱹᱥᱤ ᱱᱚᱰᱮ ᱫᱚ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱨᱮ ᱡᱟᱦᱟᱸᱴᱟᱜ ᱫᱚ ᱟᱠᱚᱣᱟᱜ ᱢᱟᱱᱮ ᱫᱷᱚᱨᱚᱢ ᱢᱤᱫᱴᱮᱡ ᱠᱚ ᱫᱚᱨᱡᱽ ᱦᱚᱪᱚ ᱟᱠᱟᱫᱟ ᱡᱮ ᱟᱞᱮ ᱫᱚ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱞᱮ ᱧᱟᱢ ᱢᱟ ᱟᱨ ᱢᱤᱫᱴᱮᱱ ᱠᱳᱰ ᱨᱮ ᱥᱟᱱᱟᱢ ᱦᱚᱲ ᱞᱮ ᱵᱚᱞᱚ ᱪᱟᱵᱟᱜ ᱢᱟ᱾ ᱢᱮᱱᱠᱷᱟᱱ ᱠᱳᱰ ᱫᱚ 2011 ᱨᱮᱱᱟᱝ ᱡᱚᱱᱜᱚᱱᱱᱟ ᱨᱮᱫᱚ ᱵᱟᱠᱚ ᱮᱢᱟᱣ ᱟᱠᱟᱫ ᱵᱚᱣᱟ᱾ ᱟᱨ ᱱᱚᱰᱮ ᱫᱚ ᱥᱟᱨᱱᱟ ᱫᱷᱚᱨᱚᱢ ᱦᱩᱭᱩᱜ ᱞᱟᱹᱜᱤᱫ ᱛᱮ ᱥᱟᱨᱱᱟ ᱚᱸᱰᱮ ᱫᱚ ᱥᱮᱠᱥᱚᱱ ᱡᱟᱦᱟᱸᱴᱟᱜ ᱛᱟᱦᱮᱱ ᱠᱟᱱᱟ, ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱵᱩᱫᱷ ᱟᱨ ᱟᱹᱱᱤᱭᱟᱹ, ᱟᱹᱱᱤᱭᱟᱹ ᱡᱟᱭᱜᱟ ᱨᱮ ᱥᱟᱨᱱᱟ ᱠᱚ ᱚᱞ ᱟᱠᱟᱱᱟ᱾ ᱚᱱᱟ ᱫᱚ ᱟᱠᱲᱟ ᱟᱨ ᱰᱟᱴᱟ ᱧᱮᱞ ᱟᱠᱟᱱᱟ 2011 ᱨᱮᱱᱟᱝ ᱡᱚᱱᱜᱚᱱᱱᱟ ᱨᱮ ᱡᱮ ᱠᱚᱢ ᱥᱮ ᱠᱚᱢ 50 ᱞᱟᱠᱷ ᱜᱟᱱ ᱟᱹᱫᱤᱵᱟᱹᱥᱤ ᱫᱚ ᱥᱟᱨᱱᱟ ᱵᱚᱱ ᱚᱞ ᱦᱚᱪᱚ ᱟᱠᱟᱱᱟ᱾ ᱫᱩᱠ ᱨᱮᱱᱟᱝ ᱠᱟᱛᱷᱟ ᱫᱚ ᱱᱚᱣᱟ ᱠᱟᱱ ᱜᱮᱭᱟ ᱟᱵᱚ ᱛᱟᱞᱟᱨᱮ ᱡᱮ ᱛᱤᱦᱤᱧ ᱚᱱᱮ ᱡᱮ 15 ᱠᱟᱨᱳᱲ ᱡᱮ ᱟᱹᱫᱤᱵᱟᱹᱥᱤ ᱢᱮᱱᱟᱜ ᱵᱚᱣᱟ, ᱟᱨ 15 ᱠᱟᱨᱳᱲ ᱵᱷᱤᱛᱨᱤ ᱨᱮ ᱛᱤᱱᱟᱹᱜ ᱵᱚᱱ ᱚᱞ ᱟᱠᱟᱱᱟ ᱥᱟᱨᱱᱟ ᱨᱮᱫᱚ? ᱟᱵᱚ ᱟᱯᱱᱟᱨ ᱥᱛᱚᱨ ᱫᱚᱵᱚᱱ ᱚᱞ ᱟᱠᱟᱱᱟ 50 ᱞᱟᱠᱷ᱾ ᱟᱨ 14 ᱠᱟᱨᱳᱲ 50 ᱞᱟᱠᱷ ᱡᱟᱦᱟᱸᱴᱟᱜ ᱟᱹᱫᱤᱵᱟᱹᱥᱤ ᱫᱚ ᱢᱤᱫ ᱛᱚᱨᱚᱯ ᱛᱮᱢ ᱵᱩᱡᱷᱟᱹᱣ ᱞᱮᱠᱷᱟᱡ ᱫᱚ ᱱᱩᱠᱩ ᱫᱚ ᱚᱠᱚᱭ ᱠᱚ ᱚᱞ ᱠᱮᱫ ᱠᱚᱣᱟ ᱦᱤᱱᱫᱩ ᱨᱮ, ᱚᱠᱚᱭ ᱫᱚ ᱢᱩᱥᱞᱤᱢ ᱨᱮ, ᱚᱠᱚᱭ ᱫᱚ ᱥᱤᱠᱷ ᱨᱮ, ᱚᱠᱚᱭ ᱫᱚ ᱤᱥᱟᱭ ᱨᱮ, ᱚᱠᱚᱭ ᱫᱚ ᱡᱮᱱ ᱨᱮ, ᱚᱠᱚᱭ ᱫᱚ ᱵᱩᱫᱷ ᱨᱮ᱾ ᱟᱫᱚ ᱱᱚᱣᱟ ᱠᱚ ᱚᱞ ᱞᱮᱱ ᱠᱷᱟᱡ ᱫᱚ ᱭᱟᱱᱤ ᱠᱤ ᱩᱱᱟᱹᱜ ᱠᱟᱨᱳᱲ ᱟᱹᱫᱤᱵᱟᱹᱥᱤ ᱛᱮᱦᱮᱧ ᱫᱚᱵᱚᱱ ᱞᱩᱯᱛ ᱱᱟ, ᱟᱫ ᱱᱟᱵᱚᱱ᱾ ᱢᱤᱫ ᱴᱷᱮᱡ ᱵᱟᱵᱚᱱ ᱦᱮᱡ ᱫᱟᱲᱮᱭᱟᱫᱟ, ᱢᱤᱫ ᱴᱚᱨᱚᱰᱟᱝ ᱨᱮ ᱵᱟᱵᱚᱱ ᱵᱚᱞᱚ ᱫᱟᱲᱮᱭᱟᱫᱟ᱾ ᱟᱨ ᱛᱤᱦᱤᱧ ᱡᱩᱫᱤ 2011 ᱨᱮᱱᱟᱜ ᱡᱚᱱᱜᱚᱱᱱᱟ ᱨᱮ ᱡᱩᱫᱤ ᱟᱵᱚᱣᱟᱜ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱵᱚᱱ ᱧᱟᱢ ᱠᱮᱭᱟ, ᱛᱚ ᱮᱱᱮᱠᱷᱟᱱ ᱫᱚ ᱵᱩᱡᱷᱟᱹᱣ ᱠᱟᱜ ᱢᱮ ᱛᱤᱦᱤᱧ 15 ᱠᱟᱨᱳᱲ ᱜᱟᱱ ᱟᱹᱫᱤᱵᱟᱹᱥᱤ ᱫᱚ ᱛᱤᱦᱤᱧ ᱫᱚ ᱢᱤᱫ ᱴᱚᱨᱚᱰᱟᱝ ᱨᱮᱵᱚᱱ ᱵᱚᱞᱚ ᱠᱚᱜᱼᱟ᱾ ᱟᱨ ᱢᱤᱫ ᱴᱚᱨᱚᱰᱟᱝ ᱨᱮᱵᱚᱱ ᱵᱚᱞᱚ ᱞᱮᱱᱠᱷᱟᱱ ᱟᱹᱫᱤᱵᱟᱹᱥᱤᱭᱟᱜ ᱡᱚᱱᱥᱚᱝᱠᱷᱭᱟ ᱱᱚᱣᱟ ᱫᱤᱥᱚᱢ ᱨᱮ ᱠᱟᱨᱳᱲᱚ ᱛᱮᱵᱚᱱ ᱞᱮᱠᱷᱟ ᱠᱚᱣᱟ ᱡᱮ ᱢᱤᱫᱴᱮᱱ ᱟᱹᱫᱤᱵᱟᱹᱥᱤ ᱠᱚ ᱢᱤᱫ ᱴᱚᱨᱚᱰᱟᱝ ᱨᱮ ᱞᱮᱠᱷᱟ ᱥᱩᱢᱩᱝ ᱵᱚᱞᱮ ᱱᱩᱠᱩ ᱛᱤᱦᱤᱧ ᱫᱚ 15 ᱠᱟᱨᱳᱲ ᱠᱷᱚᱱ ᱰᱷᱮᱨ ᱟᱹᱫᱤᱵᱟᱹᱥᱤ ᱠᱚ ᱦᱩᱭᱱᱟ᱾ ᱛᱚ ᱡᱚᱵ ᱩᱱᱟᱹᱜ ᱟᱹᱫᱤᱵᱟᱹᱥᱤ ᱵᱚᱱ ᱛᱟᱦᱮᱸ ᱞᱮᱱᱠᱷᱟᱱ ᱛᱤᱦᱤᱧ ᱪᱮᱫ ᱞᱟᱵᱷ ᱵᱚᱱ ᱧᱟᱢᱟ ᱟᱵᱚ ᱫᱚ? ᱞᱟᱵᱷ ᱫᱚ ᱱᱚᱣᱟ ᱠᱟᱱ ᱛᱟᱵᱚᱣᱟ ᱡᱮ ᱡᱟᱦᱟᱸ ᱫᱤᱥᱚᱢ ᱨᱮᱜᱮ ᱱᱚᱰᱮ ᱟᱵᱚ ᱟᱹᱫᱤᱵᱟᱹᱥᱤ ᱢᱮᱱᱟᱜ ᱵᱚᱱ, ᱟᱨᱮᱠᱥᱚᱱ ᱢᱮᱱᱟᱜ ᱛᱟᱵᱚᱣᱟ ᱟᱵᱚᱣᱟᱜ ᱫᱚ᱾ ᱡᱮᱞᱮᱠᱟ ᱠᱚ ᱢᱮᱱ ᱠᱟᱫᱟ SC, ST, OBC, ᱟᱨ ᱱᱚᱣᱟ ᱠᱚ ᱟᱵᱚ ᱫᱚᱵᱚᱱ ᱦᱩᱭᱩᱜ ᱠᱟᱱᱟ, ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱣᱟ, ᱟᱵᱚ ᱫᱚᱵᱚᱱ ᱦᱩᱭᱩᱜ ᱠᱟᱱᱟ ᱥᱟᱱᱟᱢ ᱜᱮ ᱢᱟᱱᱮ ST᱾ ᱟᱨ ST ᱠᱮ ᱫᱩᱣᱟᱨᱟ ᱥᱚᱨᱠᱟᱨᱟᱜ ᱥᱟᱱᱟᱢ ᱞᱟᱵᱷ ᱵᱚᱱ ᱧᱟᱢᱮᱫ ᱠᱟᱱᱟ᱾ ᱟᱨ ᱚᱱᱟ ᱞᱟᱵᱷ ᱦᱚᱛᱮᱡ ᱛᱮ ᱛᱤᱦᱤᱧ ᱟᱵᱚᱨᱮᱱ ᱥᱟᱱᱟᱢ ᱦᱚᱲ ᱛᱤᱦᱤᱧ ᱟᱹᱰᱤᱜᱟᱱ ᱥᱚᱨᱠᱟᱨᱟᱜ ᱠᱚ ᱱᱚᱠᱨᱤ ᱪᱟᱹᱠᱨᱤ ᱥᱮ ᱥᱚᱨᱠᱟᱨᱤ ᱵᱤᱵᱷᱟᱜᱽ ᱠᱚᱨᱮ ᱢᱮᱱᱟᱜ ᱠᱚᱣᱟ ᱟᱵᱚᱨᱮᱱ ᱦᱚᱲ᱾ ᱟᱨ ᱛᱤᱦᱤᱧ ᱡᱩᱫᱤ ᱟᱹᱫᱤᱵᱟᱹᱥᱤ ᱢᱤᱫ ᱴᱚᱨᱚᱰᱟᱝ ᱨᱮ ᱡᱩᱫᱤ ᱞᱮᱠᱷᱟ ᱜᱮᱢ ᱟᱫ ᱞᱮᱱᱠᱷᱟᱡ, ᱛᱚᱵᱮ ᱠᱷᱟᱡ ᱫᱚ ᱟᱢ ᱫᱚ ST ᱦᱚᱸᱢ ᱟᱫᱚᱜᱼᱟ ᱚᱸᱰᱮ ᱫᱚ᱾ ᱟᱨ STᱢ ᱟᱫ ᱞᱮᱱᱠᱷᱟᱡ ᱫᱚ ᱟᱢ ᱱᱚᱠᱨᱤ ᱠᱷᱚᱡ ᱦᱚᱸᱢ ᱪᱟᱵᱟᱜᱼᱟ, ᱡᱟᱦᱟᱱᱟᱜ ᱡᱩᱲᱩᱢ ᱧᱟᱢᱟ ᱚᱱᱟ ᱠᱷᱚᱡ ᱦᱚᱸᱢ ᱪᱟᱵᱟᱜᱼᱟ, ᱥᱚᱨᱠᱟᱨᱟᱜ ᱡᱟᱦᱟᱸ ᱡᱟᱦᱟᱸ ᱜᱮ ᱠᱟᱹᱢᱤ ᱢᱮᱱᱟᱜ ᱱᱚᱣᱟ ᱠᱷᱚᱡ ᱦᱚᱸᱢ ᱪᱟᱵᱟᱜᱼᱟ᱾ ᱟᱨ ᱱᱚᱣᱟ ᱫᱤᱥᱚᱢ ᱨᱮ ᱟᱹᱫᱤᱵᱟᱹᱥᱤ ᱢᱮᱱᱛᱮ ᱫᱚ ᱟᱢ ᱫᱚ ᱱᱚᱰᱮ ᱫᱚ ᱵᱟᱠᱚ ᱞᱮᱠᱷᱟ ᱧᱟᱢ ᱢᱮᱭᱟ ᱦᱟᱸᱜ᱾ ᱟᱫᱚ ᱚᱱᱟ ᱢᱮᱱᱛᱮ 2021 ᱨᱮᱱᱟᱜ ᱡᱚᱱᱜᱚᱱᱱᱟ ᱡᱟᱦᱟᱸᱴᱟᱜ ᱛᱤᱭᱳᱜᱚᱜ ᱠᱟᱱ, ᱯᱩᱨᱟᱹ ᱵᱷᱟᱨᱚᱛ ᱫᱤᱥᱚᱢ ᱨᱮᱱᱟᱜ ᱢᱟᱝ ᱯᱚᱛᱨᱚ ᱠᱟᱱᱟ, ᱠᱚᱠᱚᱭ ᱨᱮᱱᱟᱜ ᱱᱚᱰᱮ ᱢᱤᱫᱴᱮᱱ ᱟᱹᱰᱤ ᱢᱟᱨᱟᱝ ᱦᱩᱞᱜᱩᱞᱟᱹᱱ ᱪᱟᱹᱞᱩ ᱟᱠᱟᱱᱟ ᱡᱮ ᱱᱚᱣᱟ ᱫᱚ ᱦᱩᱭᱩᱜ ᱠᱟᱱ ᱛᱟᱵᱚᱣᱟ ᱡᱷᱟᱲᱠᱷᱚᱸᱰ ᱫᱤᱥᱚᱢ, ᱢᱤᱫᱴᱮᱱ ᱟᱹᱫᱤᱵᱟᱹᱥᱤᱭᱟᱜ ᱫᱤᱥᱚᱢ᱾ ᱟᱫᱚ ᱟᱹᱫᱤᱵᱟᱹᱥᱤᱭᱟᱜ ᱫᱤᱥᱚᱢ ᱨᱮ ᱛᱮᱦᱮᱧ ᱟᱹᱫᱤᱵᱟᱹᱥᱤ ᱜᱮ ᱢᱩᱠᱷᱭᱟᱹ ᱢᱚᱱᱛᱨᱤ ᱢᱟᱱᱚᱛᱟᱱ ᱦᱮᱢᱚᱱᱛ ᱥᱚᱨᱮᱱ, ᱟᱹᱫᱤᱵᱟᱹᱥᱤ ᱜᱮ ᱨᱟᱡᱽᱯᱟᱞ ᱢᱟᱱᱚᱛᱤᱭᱟᱹ ᱫᱨᱚᱯᱚᱫᱤ ᱢᱩᱨᱢᱩ, ᱟᱹᱫᱤᱵᱟᱹᱥᱤ ᱜᱮ ᱵᱤᱯᱚᱠᱥ ᱱᱮᱛᱟ ᱢᱟᱱᱚᱛᱟᱱ ᱵᱟᱵᱩᱞᱟᱞ ᱢᱟᱨᱟᱱᱰᱤ᱾ ᱛᱚ ᱛᱤᱦᱤᱧ ᱡᱩᱫᱤ ᱟᱵᱚ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱛᱤᱦᱤᱧ ᱱᱩᱠᱩ ᱯᱮᱱᱮ ᱟᱹᱫᱤᱵᱟᱹᱥᱤ ᱛᱟᱦᱮᱱ ᱛᱩᱞᱩᱡ ᱟᱹᱰᱤ ᱟᱞᱜᱟ ᱜᱮᱭᱟ ᱱᱚᱣᱟ ᱫᱚ, ᱡᱚᱵᱠᱤ ᱱᱚᱣᱟ ᱫᱚ ᱜᱮᱨ ᱟᱹᱫᱤᱵᱟᱹᱥᱤᱭᱟᱜ ᱢᱮᱴᱟᱨ ᱫᱚ ᱵᱟᱝ ᱠᱟᱱᱟ, ᱟᱹᱫᱤᱵᱟᱹᱥᱤᱭᱟᱜ ᱢᱮᱴᱟᱨ ᱠᱟᱱᱟ᱾ ᱛᱚ ᱟᱹᱫᱤᱵᱟᱹᱥᱤ ᱛᱟᱦᱮᱱ ᱛᱩᱞᱩᱡ ᱛᱤᱦᱤᱧ ᱟᱹᱫᱤᱵᱟᱹᱥᱤ ᱠᱚᱣᱟᱜ ᱫᱷᱚᱨᱚᱢ ᱠᱳᱰ ᱡᱩᱫᱤ ᱛᱤᱦᱤᱧ ᱵᱤᱫᱷᱟᱱ ᱥᱚᱵᱷᱟ ᱨᱮᱠᱚ ᱯᱮᱥ ᱟᱠᱚ, ᱯᱟᱥ ᱟᱠᱚ ᱟᱨ ᱠᱮᱱᱫᱨᱚ ᱥᱚᱨᱠᱟᱨ ᱠᱚ ᱵᱷᱮᱡᱟᱣᱟᱭᱟ, ᱟᱨ ᱱᱚᱰᱮ ᱠᱷᱚᱡ ᱵᱤᱫᱷᱟᱱ ᱥᱚᱵᱷᱟ ᱦᱚᱛᱮᱡ ᱛᱮ ᱡᱩᱫᱤ ᱠᱮᱱᱫᱨᱚ ᱛᱮ ᱪᱟᱞᱟᱜ ᱠᱟᱱ, ᱛᱚ ᱚᱸᱰᱮ ᱫᱚ ᱡᱟᱹᱨᱩᱲ ᱢᱤᱫᱴᱮᱱ ᱟᱵᱚ ᱡᱟᱦᱟᱸ ᱫᱚ ᱚᱱᱟ ᱡᱚᱱᱜᱚᱱᱱᱟ ᱨᱮᱱᱟᱜ ᱥᱮᱱᱥᱟᱥ ᱡᱟᱦᱟᱸ ᱠᱚᱞᱚᱢ ᱢᱮᱱᱟᱜ, ᱱᱚᱣᱟ ᱨᱮᱫᱚ ᱢᱤᱫᱴᱮᱱ ᱠᱚᱞᱚᱢ ᱵᱚᱱ ᱧᱟᱢᱟ᱾ 6 ᱱᱚᱢᱵᱚᱨ ᱦᱟᱹᱵᱤᱡ ᱠᱚᱞᱚᱢ ᱫᱚᱠᱚ ᱮᱢ ᱟᱠᱟᱫᱟ, ᱟᱵᱚ ᱫᱚ 7 ᱱᱚᱢᱵᱚᱨ ᱨᱮ ᱠᱚᱞᱚᱢ ᱵᱚᱱ ᱧᱟᱢ ᱠᱮᱭᱟ᱾ ᱟᱨ ᱚᱱᱟ ᱡᱟᱦᱟᱸ ᱛᱤᱱᱟᱹᱜ ᱜᱮ ᱱᱚᱣᱟ ᱫᱤᱥᱚᱢ ᱨᱮ ᱟᱵᱚ ᱟᱹᱫᱤᱵᱟᱹᱥᱤ ᱢᱮᱱᱟᱜ ᱵᱚᱱ, ᱚᱱᱟ ᱫᱚ ᱟᱵᱚ ᱫᱚ ᱢᱤᱫᱴᱮᱡ ᱠᱚᱞᱚᱢ ᱨᱮᱠᱚ ᱚᱞ ᱠᱮᱵᱚᱣᱟ, ᱡᱮ ᱡᱟᱦᱟᱸ ᱫᱚ ᱟᱹᱫᱤᱵᱟᱹᱥᱤ ᱫᱚ ᱥᱟᱱᱟᱢ ᱥᱟᱨᱱᱟ ᱠᱟᱱᱟ ᱠᱚ, ᱥᱟᱨᱱᱟ ᱠᱟᱱᱟ ᱠᱚ, ᱥᱟᱨᱱᱟ ᱠᱟᱱᱟ ᱠᱚ, ᱥᱟᱨᱱᱟ ᱠᱟᱱᱟ ᱠᱚ᱾ ᱚᱱᱟ ᱢᱮᱱᱛᱮ ᱡᱩᱫᱤ ᱢᱤᱫᱴᱮᱱ ᱠᱚᱞᱚᱢ ᱨᱮᱵᱚᱱ ᱵᱚᱞᱚ ᱪᱟᱵᱟᱜᱼᱟ, ᱢᱤᱫᱴᱮᱱ ᱴᱚᱨᱚᱰᱟᱝ ᱨᱮᱵᱚᱱ ᱵᱚᱞᱚ ᱪᱟᱵᱟᱜᱼᱟ, ᱛᱚ ᱟᱵᱚᱣᱟᱜ ᱟᱨᱟᱠᱥᱚᱱ ᱦᱚᱸ ᱵᱟᱧᱪᱟᱜ ᱛᱟᱵᱚᱣᱟ, ᱟᱵᱟᱫᱤ ᱦᱚᱸ ᱵᱟᱧᱪᱟᱜ ᱛᱟᱵᱚᱣᱟ, ᱫᱷᱚᱨᱚᱢ ᱦᱚᱸ ᱵᱟᱧᱪᱟᱜ ᱛᱟᱵᱚᱣᱟ, ᱡᱟᱦᱮᱨ ᱜᱟᱲ ᱦᱚᱸ ᱵᱟᱧᱪᱟᱜᱼᱟ, ᱢᱟᱹᱡᱷᱤ ᱛᱷᱟᱱ ᱦᱚᱸ ᱵᱟᱧᱪᱟᱜᱼᱟ᱾ ᱟᱨ ᱡᱟᱦᱟᱸ ᱡᱟᱦᱟᱸ ᱠᱚ ᱱᱚᱰᱮ ᱫᱷᱚᱨᱚᱢ ᱨᱮᱱᱟᱝ, ᱥᱟᱨᱱᱟ ᱫᱷᱚᱨᱚᱢ ᱨᱮᱱᱟᱝ ᱵᱤᱱᱛᱤ ᱯᱨᱚᱵᱚᱪᱚᱱ ᱠᱟᱛᱷᱟ ᱵᱟᱝ ᱠᱚ ᱵᱟᱰᱟᱭᱟ, ᱱᱚᱣᱟ ᱦᱚᱸ ᱥᱟᱱᱟᱢ ᱦᱚᱲ ᱠᱚ ᱵᱟᱰᱟᱭ ᱧᱟᱢᱟ᱾ ᱱᱚᱣᱟ ᱫᱚ ᱱᱚᱝᱠᱟ ᱞᱮᱠᱟ ᱠᱟᱛᱮ, ᱡᱮᱞᱮᱠᱟ ᱞᱟᱵᱷ ᱫᱚ ᱱᱩᱱᱟᱹᱜ, ᱡᱟᱦᱟᱸ ᱫᱚ ᱯᱩᱨᱟᱹ ᱱᱚᱣᱟ ᱫᱤᱥᱚᱢ ᱨᱮ ᱡᱩᱫᱤ ᱢᱤᱫᱴᱮᱱ ᱜᱮ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱡᱩᱫᱤ ᱧᱟᱢ ᱞᱮᱱᱠᱷᱟᱡ, ᱮᱸᱰᱮᱠᱷᱟᱱ ᱫᱚ ᱟᱵᱚ ᱫᱚ ᱱᱚᱰᱮ ᱫᱚ ᱡᱮᱞᱮᱠᱟ ᱢᱤᱫ ᱥᱮᱨᱢᱟ ᱨᱮ ᱡᱩᱫᱤ ᱛᱩᱨᱩᱭ ᱜᱚᱴᱟᱝ ᱵᱚᱸᱜᱟ ᱵᱩᱨᱩ ᱢᱮᱱᱟᱜ ᱛᱟᱵᱚᱣᱟ, ᱟᱨ ᱵᱟᱹᱠᱤ ᱵᱚᱸᱜᱟ ᱵᱩᱨᱩ ᱢᱟ ᱦᱟᱱᱟ ᱱᱚᱣᱟ ᱢᱟ ᱢᱮᱱᱟᱜ ᱜᱮᱭᱟ, ᱢᱮᱱᱠᱷᱟᱱ ᱟᱥᱚᱞ ᱵᱚᱸᱜᱟ ᱵᱩᱨᱩ ᱫᱚ ᱛᱩᱨᱩᱭ ᱜᱚᱴᱟᱝ ᱢᱮᱱᱟᱜᱼᱟ᱾ ᱟᱨ ᱚᱱᱟ ᱛᱩᱨᱩᱭ ᱜᱚᱴᱟᱝ ᱵᱚᱸᱜᱟ ᱵᱩᱨᱩ ᱫᱚ ᱢᱟᱱᱮ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱡᱩᱫᱤ ᱧᱟᱢ ᱮᱱᱟ, ᱛᱚ ᱮᱸᱰᱮᱠᱷᱟᱱ ᱠᱩᱥᱤ ᱨᱮᱱᱟᱜ ᱠᱟᱛᱷᱟ ᱫᱚ ᱱᱩᱱᱟᱹᱜ ᱢᱮᱱᱟᱜᱼᱟ ᱡᱮ ᱢᱤᱫ ᱥᱮᱨᱢᱟ ᱨᱮ ᱯᱨᱚᱛᱷᱚᱢ ᱵᱚᱸᱜᱟ ᱵᱩᱨᱩ ᱟᱵᱚᱣᱟᱜ ᱫᱚ ᱢᱟᱱ ᱞᱤᱭᱟ ᱠᱤ ᱵᱟᱦᱟ ᱵᱚᱸᱜᱟ ᱠᱟᱱᱟ᱾ ᱯᱷᱟᱹᱜᱩᱱ ᱢᱩᱞᱩᱜ 5 ᱢᱟᱦᱟ ᱠᱷᱚᱡ ᱠᱩᱱᱟᱹᱢᱤ ᱦᱟᱹᱵᱤᱡ ᱛᱮ ᱢᱟᱱ ᱞᱤᱭᱟ ᱠᱤ ᱵᱟᱦᱟ ᱵᱚᱸᱜᱟ ᱡᱩᱫᱤ ᱦᱩᱭᱩᱜ ᱠᱟᱱᱟ, ᱛᱚ ᱚᱱᱟ ᱵᱟᱦᱟ ᱵᱚᱸᱜᱟ ᱫᱚ ᱱᱚᱣᱟ ᱵᱤᱥᱣ ᱫᱤᱥᱚᱢ ᱨᱮᱱ ᱡᱟᱦᱟᱸ ᱛᱤᱱᱟᱹᱜ ᱜᱮ, ᱪᱟᱦᱮ ᱦᱚᱲ ᱡᱟᱹᱛ ᱢᱮᱱᱟᱜ ᱠᱚ, ᱟᱹᱫᱤᱵᱟᱹᱥᱤ ᱢᱮᱱᱟᱜ ᱠᱚ, ᱪᱟᱦᱮ ᱜᱮᱨ ᱟᱹᱫᱤᱵᱟᱹᱥᱤ ᱢᱮᱱᱟᱜ ᱠᱚ, ᱵᱷᱟᱨᱚᱛ ᱥᱚᱨᱠᱟᱨ ᱠᱮ ᱫᱩᱣᱟᱨᱟ ᱠᱮᱞᱮᱱᱰᱟᱨ ᱛᱮᱭᱟᱨᱚᱜᱼᱟ᱾ ᱟᱨ ᱠᱮᱞᱮᱱᱰᱟᱨ ᱛᱮᱭᱟᱨ ᱠᱟᱛᱮ ᱵᱚᱞᱮ ᱢᱤᱫ ᱫᱚᱢ ᱨᱮ ᱡᱟᱦᱟᱸ ᱫᱚ ᱚᱱᱟ ᱠᱮᱞᱮᱱᱰᱟᱨ ᱠᱮ ᱫᱩᱣᱟᱨᱟ ᱜᱮ ᱜᱷᱳᱥᱚᱱᱟ ᱮᱢᱟ, ᱵᱚᱞᱮ ᱛᱤᱦᱤᱧ ᱯᱷᱟᱹᱜᱩᱱ ᱵᱚᱸᱜᱟ ᱫᱤᱱ ᱫᱚ ᱟᱹᱫᱤᱵᱟᱹᱥᱤ ᱠᱚᱣᱟᱜ ᱥᱮ ᱥᱟᱨᱱᱟ ᱫᱷᱚᱨᱚᱢ ᱦᱚᱲ ᱠᱚᱣᱟᱜ ᱡᱮ ᱢᱤᱫᱴᱮᱱ ᱵᱟᱦᱟ ᱵᱚᱸᱜᱟ ᱦᱩᱭᱩᱜ ᱠᱟᱱᱟ, ᱵᱟᱦᱟ ᱵᱚᱸᱜᱟ ᱨᱮᱱᱟᱜ ᱪᱷᱩᱴᱤ 2 ᱫᱤᱱ᱾ ᱛᱚ ᱢᱤᱫ ᱫᱤᱱ ᱨᱮ ᱯᱩᱨᱟᱹ ᱱᱚᱣᱟ ᱵᱷᱟᱨᱚᱛ ᱫᱤᱥᱚᱢ ᱨᱮᱱ ᱦᱚᱲ ᱡᱮ ᱛᱤᱦᱤᱧ ᱠᱮᱞᱮᱱᱰᱟᱨ ᱠᱮ ᱢᱟᱫᱷᱭᱚᱢ ᱛᱮ ᱡᱮᱞᱮᱠᱟ ᱦᱤᱱᱫᱩ, ᱢᱩᱥᱞᱤᱢ, ᱥᱤᱠᱷ, ᱤᱥᱟᱭ, ᱡᱮᱱ, ᱵᱩᱫᱷᱟ ᱡᱮᱞᱮᱠᱟ ᱩᱱᱠᱩ ᱫᱚ ᱠᱮᱞᱮᱱᱰᱟᱨ ᱠᱮ ᱢᱟᱨᱯᱷᱚᱛ ᱨᱮᱜᱮ ᱟᱠᱚ ᱫᱚ ᱪᱷᱩᱴᱤ ᱠᱚ ᱧᱟᱢᱮᱫ ᱠᱟᱱᱟ ᱥᱚᱨᱠᱟᱨ ᱠᱮ ᱫᱩᱣᱟᱨᱟ᱾ ᱟᱫᱚ ᱱᱩᱠᱩ ᱫᱚ ᱠᱳᱰ ᱢᱮᱱᱟᱜ ᱛᱟᱠᱚᱣᱟ, ᱟᱨ ᱚᱱᱟᱜᱮ ᱠᱳᱰ ᱢᱟᱫᱷᱭᱚᱢ ᱛᱮᱠᱚ ᱵᱤᱪᱟᱹᱨᱚᱜ ᱠᱟᱱᱟ ᱡᱮ ᱚᱠᱟ ᱚᱠᱟ ᱵᱚᱸᱜᱟ ᱨᱮ, ᱚᱠᱟ ᱚᱠᱟ ᱢᱟᱹᱦᱱᱟᱹ ᱨᱮ ᱚᱠᱚᱭ ᱚᱠᱚᱭ ᱠᱚᱣᱟᱜ ᱪᱮᱫ ᱪᱮᱫ ᱠᱚ ᱯᱚᱨᱚᱵᱽ ᱢᱮᱱᱟᱜ ᱛᱟᱠᱚᱣᱟ᱾ ᱟᱫᱚ ᱠᱮᱞᱮᱱᱰᱟᱨ ᱠᱮ ᱫᱩᱣᱟᱨᱟ ᱩᱱᱠᱩ ᱫᱚ ᱥᱚᱨᱠᱟᱨ ᱠᱷᱚᱱ ᱠᱚ ᱜᱷᱳᱥᱚᱱᱟᱭᱮᱫ ᱠᱟᱱᱟ ᱡᱮ ᱨᱳᱡᱟ ᱴᱷᱟᱱᱰᱟ ᱫᱚ ᱱᱤᱱᱟᱹᱜ ᱛᱟᱹᱨᱤᱠᱷ ᱨᱮ ᱠᱟᱱ ᱛᱟᱠᱚᱣᱟ, ᱥᱚᱨᱠᱟᱨᱤ ᱯᱩᱨᱟᱹ ᱵᱷᱟᱨᱚᱛ ᱨᱮ ᱪᱷᱩᱴᱤ᱾ ᱛᱤᱦᱤᱧ ᱢᱟᱱ ᱞᱤᱭᱟ ᱠᱤ ᱫᱩᱨᱜᱟ ᱯᱩᱡᱟ ᱦᱤᱱᱫᱩ ᱠᱚᱣᱟᱜ ᱠᱮᱞᱮᱱᱰᱟᱨ ᱠᱮ ᱢᱟᱫᱷᱭᱚᱢ ᱛᱮ ᱩᱱᱠᱩ ᱫᱚᱠᱚ ᱜᱷᱳᱥᱚᱱᱟᱭᱮᱫ ᱠᱟᱱ ᱛᱟᱠᱚᱣᱟ ᱡᱮ ᱱᱤᱱᱟᱹᱜ ᱛᱟᱹᱨᱤᱠᱷ ᱨᱮᱫᱚ ᱫᱩᱨᱜᱟ ᱯᱩᱡᱟ᱾ ᱠᱨᱤᱥᱪᱟᱱ ᱠᱚᱣᱟᱜ ᱠᱮᱞᱮᱱᱰᱟᱨ ᱠᱮ ᱢᱟᱫᱷᱭᱚᱢ ᱛᱮ ᱡᱟᱦᱟᱸ ᱫᱚ ᱱᱩᱱᱟᱹᱜ ᱛᱟᱹᱨᱤᱠᱷ ᱨᱮᱫᱚ ᱵᱟᱲᱟ ᱫᱤᱱ᱾ ᱱᱚᱣᱟ ᱫᱚ ᱥᱚᱨᱠᱟᱨ ᱜᱮ ᱜᱷᱳᱥᱚᱱᱟᱭᱮᱫ ᱠᱟᱱᱟ ᱟᱨ ᱯᱩᱨᱟᱹ ᱫᱤᱥᱚᱢ ᱞᱟᱹᱜᱤᱫ ᱛᱮ ᱢᱤᱫ ᱫᱚᱢ ᱨᱮ ᱪᱷᱩᱴᱤ ᱦᱩᱭᱩᱜ ᱠᱟᱱᱟ᱾ ᱛᱚ ᱛᱤᱦᱤᱧ ᱫᱚ ᱟᱵᱚ ᱫᱚ ᱵᱟᱝ ᱫᱚ ᱵᱟᱦᱟ ᱨᱮ, ᱵᱟᱝ ᱫᱚ ᱥᱚᱨᱦᱟᱭ ᱨᱮ, ᱵᱟᱝ ᱫᱚ ᱢᱟᱜᱽ ᱨᱮ, ᱵᱟᱝ ᱫᱚ ᱦᱟᱹᱨᱭᱟᱹᱲ ᱨᱮ, ᱵᱟᱝ ᱫᱚ ᱮᱨᱚᱜ ᱨᱮ, ᱵᱟᱝ ᱫᱚ ᱡᱟᱱᱛᱷᱟᱲ ᱨᱮ, ᱚᱠᱟᱴᱟᱜ ᱨᱮᱜᱮ ᱟᱵᱚ ᱫᱚ ᱪᱷᱩᱴᱤ ᱫᱚ ᱵᱟᱹᱱᱩᱜ ᱛᱟᱵᱚᱣᱟ᱾ ᱟᱫᱚ ᱟᱵᱚ ᱫᱚ ᱠᱳᱰ ᱜᱮ ᱵᱟᱵᱚᱱ ᱧᱟᱢ ᱟᱠᱟᱫᱟ᱾ ᱚᱱᱟ ᱠᱳᱰ ᱵᱟᱝ ᱧᱟᱢ ᱠᱟᱨᱚᱱ ᱛᱮ ᱛᱤᱦᱤᱧ ᱫᱚ ᱥᱚᱨᱦᱟᱭ ᱨᱮᱱᱟᱜ ᱠᱟᱛᱷᱟ ᱜᱮ ᱢᱟᱱ ᱞᱤᱭᱟ ᱠᱤ ᱦᱟᱱᱟ ᱴᱚᱞᱟ ᱛᱤᱦᱤᱧ ᱠᱚ ᱥᱚᱨᱦᱟᱭᱚᱜ ᱠᱟᱱᱟ, ᱦᱟᱱᱟ ᱴᱚᱞᱟ ᱜᱟᱯᱟ, ᱦᱟᱱᱟ ᱴᱚᱞᱟ ᱢᱮᱭᱟᱝ, ᱦᱟᱱᱟ ᱴᱚᱞᱟ ᱤᱱᱫᱨᱟᱭ, ᱱᱚᱝᱠᱟ ᱠᱟᱛᱮ ᱫᱤᱱᱟᱹᱢ ᱦᱤᱞᱳᱜ ᱜᱮ ᱥᱚᱨᱦᱟᱭ᱾ ᱱᱚᱣᱟ ᱫᱚ ᱠᱳᱭ ᱠᱮᱞᱮᱱᱰᱟᱨ ᱠᱮ ᱢᱟᱫᱷᱭᱚᱢ ᱛᱮ ᱥᱚᱨᱠᱟᱨ ᱠᱳᱭ ᱪᱷᱩᱴᱤ ᱫᱚ ᱵᱟᱭ ᱮᱢ ᱟᱠᱟᱫᱟ ᱛᱚ᱾ ᱟᱫᱚ ᱠᱳᱰ ᱡᱩᱫᱤ ᱧᱟᱢ ᱞᱮᱱᱠᱷᱟᱱ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ, ᱛᱚ ᱮᱱᱮ ᱠᱷᱟᱱ ᱫᱚ ᱯᱩᱨᱟᱹ ᱵᱷᱟᱨᱚᱛ ᱫᱤᱥᱚᱢ ᱨᱮ ᱢᱤᱫ ᱫᱤᱱ ᱨᱮᱜᱮ ᱜᱚᱴᱟ ᱥᱚᱨᱦᱟᱭ ᱦᱩᱭᱩᱜᱼᱟ᱾ ᱟᱨ ᱚᱱᱟ ᱥᱚᱨᱦᱟᱭ ᱨᱮᱫᱚ 5 ᱫᱤᱱ ᱨᱮᱱᱟᱜ ᱪᱷᱩᱴᱤᱭ ᱮᱢ ᱠᱮᱫᱟ᱾ ᱟᱫᱚ ᱯᱩᱨᱟᱹ ᱱᱚᱣᱟ ᱵᱷᱟᱨᱚᱛ ᱫᱤᱥᱚᱢ ᱥᱮ ᱵᱤᱥᱣᱚ ᱫᱤᱥᱚᱢ ᱨᱮᱦᱚᱸ ᱠᱚ ᱵᱟᱰᱟᱭ ᱧᱟᱢ ᱠᱚᱣᱟ ᱛᱤᱦᱤᱧ ᱫᱚ ᱥᱟᱨᱱᱟ ᱫᱷᱚᱨᱚᱢ ᱦᱚᱲ ᱫᱚᱠᱚ ᱚᱠᱚᱭ ᱠᱟᱱᱟ? ᱟᱹᱫᱤᱵᱟᱹᱥᱤ ᱠᱟᱱᱟ ᱠᱚ᱾ ᱟᱨ ᱛᱤᱦᱤᱧ ᱫᱚ ᱥᱚᱨᱦᱟᱭ ᱪᱮᱫ ᱨᱮᱱᱟᱜ ᱪᱷᱩᱴᱤ ᱦᱩᱭ ᱠᱟᱱᱟ 5 ᱫᱤᱱ ᱫᱚ? ᱥᱚᱨᱦᱟᱭ ᱠᱚ ᱵᱚᱸᱜᱟᱱ ᱠᱟᱱᱟ ᱟᱹᱫᱤᱵᱟᱹᱥᱤ ᱦᱚᱲ ᱭᱟ ᱥᱟᱨᱱᱟ ᱫᱷᱚᱨᱚᱢ ᱦᱚᱲ᱾ ᱚᱱᱟ ᱢᱮᱱᱛᱮ ᱥᱟᱱᱟᱢ ᱦᱚᱲ ᱠᱚ ᱩᱯᱨᱩᱢ ᱵᱚᱣᱟ ᱱᱚᱣᱟ ᱫᱚ᱾ ᱛᱚ ᱥᱚᱨᱦᱟᱭ ᱠᱷᱚᱱ ᱛᱟᱭᱚᱢ ᱫᱚ ᱟᱨᱦᱚᱸ ᱡᱟᱦᱟᱱᱟᱜ ᱜᱮ ᱵᱚᱸᱜᱟ ᱢᱮᱱᱟᱜ, ᱱᱚᱣᱟ ᱦᱚᱸ ᱠᱮᱞᱮᱱᱰᱟᱨ ᱠᱮ ᱢᱟᱨᱯᱷᱚᱛ ᱛᱮᱜᱮ ᱟᱵᱚ ᱪᱷᱩᱴᱤ ᱥᱚᱨᱠᱟᱨ ᱜᱮ ᱜᱷᱳᱥᱚᱱᱟᱭᱟ᱾ ᱥᱚᱨᱦᱟᱭ ᱠᱮ ᱵᱟᱫ ᱫᱚ ᱢᱟᱜᱽ ᱢᱮᱱᱟᱜᱼᱟ᱾ ᱢᱟᱜᱽ ᱦᱚᱸ ᱚᱱᱠᱟ ᱱᱤᱭᱟᱹ ᱫᱤᱱ ᱫᱚ ᱥᱟᱨᱱᱟ ᱫᱷᱚᱨᱚᱢ ᱦᱚᱲ ᱠᱚᱣᱟᱜ ᱢᱟᱜᱽ ᱯᱚᱨᱚᱵᱽ ᱠᱟᱱᱟ, ᱚᱱᱟ ᱠᱷᱟᱹᱛᱤᱨ ᱛᱮ ᱛᱤᱦᱤᱧ ᱫᱚ ᱵᱞᱚᱠ, ᱚᱯᱷᱤᱥ, ᱥᱠᱩᱞ ᱠᱟᱱ ᱟᱨ ᱡᱚᱛᱚ ᱡᱤᱱᱤᱥ ᱜᱮ ᱪᱷᱩᱴᱤ᱾ ᱢᱟᱜᱽ ᱨᱮᱦᱚᱸ ᱚᱱᱠᱟ ᱜᱮ, ᱡᱟᱦᱟᱸᱴᱟᱜ ᱫᱚ ᱱᱚᱣᱟ ᱵᱟᱦᱟ ᱵᱚᱸᱜᱟ ᱠᱟᱱ, ᱚᱱᱟ ᱨᱮᱦᱚᱸ ᱚᱱᱠᱟ ᱜᱮ᱾ ᱛᱚ ᱛᱚ ᱛᱩᱨᱩᱭ ᱜᱚᱴᱟᱝ ᱯᱚᱨᱚᱵᱽ ᱨᱮ ᱟᱵᱚ ᱫᱚ ᱥᱚᱨᱠᱟᱨ ᱡᱮᱞᱮᱠᱟ ᱦᱤᱱᱫᱩ ᱢᱩᱥᱞᱤᱢ ᱠᱚ ᱡᱮᱞᱮᱠᱟ ᱪᱷᱩᱴᱤ ᱮᱢᱟ ᱠᱚ ᱠᱟᱱᱟ, ᱟᱵᱚ ᱦᱚᱸ ᱱᱚᱝᱠᱟ ᱜᱮ ᱪᱷᱩᱴᱤ ᱵᱚᱱ ᱧᱟᱢᱟ᱾ ᱛᱚ ᱟᱵᱚᱨᱮᱱ ᱢᱟᱹᱡᱷᱤ ᱯᱟᱨᱟᱱᱤᱠ ᱦᱚᱸ ᱛᱤᱱᱟᱹᱜ ᱠᱩᱥᱤ ᱠᱚ ᱛᱟᱦᱮᱱᱟ, ᱜᱚᱴᱟ ᱫᱤᱥᱚᱢ ᱨᱮᱠᱚ ᱩᱯᱨᱩᱢᱚᱜ ᱛᱟᱵᱚᱣᱟ ᱡᱮ ᱱᱚᱣᱟ ᱫᱚ ᱚᱠᱚᱭ ᱚᱠᱚᱭ ᱦᱚᱛᱮᱡ ᱛᱮᱠᱚ ᱯᱷᱟᱸᱰᱟᱣᱮᱫ ᱠᱟᱱᱟ᱾ ᱟᱫᱚ ᱚᱱᱟ ᱢᱮᱱᱛᱮ ᱡᱮ ᱛᱤᱱᱟᱹᱜ ᱢᱟᱱᱮ ᱢᱤᱫᱴᱮᱱ ᱞᱟᱵᱷ ᱢᱮᱱᱟᱜᱼᱟ ᱱᱚᱣᱟ ᱨᱮ᱾ ᱫᱚᱥᱟᱨ ᱠᱟᱛᱷᱟ ᱠᱟᱱᱟ, ᱡᱩᱫᱤ ᱢᱤᱫ ᱴᱚᱨᱚᱰᱟᱝ ᱨᱮᱵᱚᱱ ᱵᱚᱞᱚᱭ ᱪᱟᱵᱟᱭᱮᱱᱟ ᱥᱟᱱᱟᱢ ᱠᱳᱰ ᱠᱮ ᱢᱟᱫᱷᱭᱚᱢ ᱛᱮ, ᱛᱚ ᱱᱚᱰᱮ ᱫᱚ ᱥᱚᱝᱵᱤᱫᱷᱟᱱ ᱞᱮᱠᱟᱛᱮ ᱥᱩᱯᱨᱤᱢ ᱠᱳᱨᱴ ᱮ ᱢᱮᱱ ᱠᱟᱫᱟ ᱟᱹᱫᱤᱵᱟᱹᱥᱤ ᱫᱚᱠᱚ ST ᱠᱟᱱᱟ, ᱟᱨ ᱩᱱᱠᱩ ST ᱫᱚ ᱯᱨᱟᱠᱨᱤᱛᱤᱠ ᱵᱚᱸᱜᱟ ᱵᱩᱨᱩ ᱠᱟᱱᱟ ᱠᱚ, ᱟᱨ ᱡᱟᱦᱟᱸᱭ ᱜᱮ ᱯᱨᱟᱠᱨᱤᱛᱤᱠ ᱨᱮᱠᱚ ᱵᱚᱸᱜᱟ ᱵᱩᱨᱩᱭᱟ ᱱᱩᱠᱩ ᱜᱮ ST, ᱟᱨ ᱱᱩᱠᱩ ᱜᱮ ᱟᱨᱟᱠᱪᱷᱚᱱ ST ᱨᱮᱱᱟᱜ ᱞᱟᱵᱷ ᱠᱚ ᱧᱟᱢᱟ᱾ ᱛᱚ ᱛᱮᱦᱮᱧ ᱵᱩᱡᱷᱟᱹᱣ ᱠᱟᱜ ᱢᱮ, ᱟᱵᱚ ᱫᱷᱚᱨᱚᱢ ᱨᱮᱱᱟᱝ ᱠᱳᱰ ᱡᱩᱫᱤ ᱵᱟᱝᱵᱚᱱ ᱧᱟᱢᱮᱫ ᱠᱟᱱᱟ, ᱛᱚᱵᱮ ᱫᱚ ST ᱫᱚ ᱟᱢ ᱫᱚ ᱱᱚᱰᱮ ᱫᱚ ᱢᱮᱡᱚᱨᱤᱴᱤ ᱢᱮᱱᱟᱜ ᱛᱟᱢᱟ᱾ ᱢᱟᱱ ᱞᱤᱭᱟ ᱠᱤ 2021 ᱨᱮᱱᱟᱝ ᱡᱚᱱᱜᱚᱱᱱᱟ ᱨᱮ ᱟᱵᱚᱣᱟᱜ ᱱᱚᱰᱮᱱᱟᱜ ᱟᱠᱲᱟ 26 ᱠᱷᱚᱱ 27% ᱟᱵᱚ ᱱᱚᱰᱮ ᱫᱚ ᱢᱮᱱᱟᱜ ᱵᱚᱣᱟ᱾ ᱟᱨ 26 ᱠᱷᱚᱱ 27% ᱢᱮᱱᱟᱜ ᱵᱚᱱ ᱠᱷᱟᱹᱛᱤᱨ ᱛᱮ ᱛᱤᱦᱤᱧ ᱟᱹᱰᱤ ᱜᱟᱱ ᱟᱵᱚᱣᱟᱜ ᱨᱤᱡᱟᱨᱵᱷ ᱢᱮᱱᱟᱜ ᱛᱟᱵᱚᱣᱟ MLA seat, ᱟᱹᱰᱤ ᱜᱟᱱ ᱨᱤᱡᱟᱨᱵᱷ ᱢᱮᱱᱟᱜ ᱛᱟᱵᱚᱣᱟ MP seat, ᱟᱹᱰᱤ ᱜᱟᱱ ᱨᱤᱡᱟᱨᱵᱷ ᱢᱮᱱᱟᱜ ᱛᱟᱵᱚᱣᱟ ᱛᱤᱦᱤᱧ ᱢᱩᱠᱷᱤᱭᱟᱹ ᱥᱤᱴ, ᱟᱹᱰᱤ ᱜᱟᱱ ᱨᱤᱡᱟᱨᱵᱷ ᱢᱮᱱᱟᱜ ᱛᱟᱵᱚᱣᱟ ᱛᱤᱦᱤᱧ ᱫᱚ ᱱᱚᱠᱨᱤ ᱥᱤᱴ, ᱟᱹᱰᱤ ᱜᱟᱱ ᱨᱤᱡᱟᱨᱵᱷ ᱢᱮᱱᱟᱜ ᱛᱟᱵᱚᱣᱟ ᱛᱤᱦᱤᱧ ᱫᱚ ᱟᱵᱚᱣᱟᱜ ᱫᱤᱥᱚᱢ ᱨᱮᱱᱟᱝ ᱱᱤᱭᱚᱢ ᱠᱟᱹᱱᱩᱱ ᱤᱫᱤ ᱠᱟᱛᱮ᱾ ᱛᱚ ᱛᱤᱦᱤᱧ ᱵᱩᱡᱷᱟᱹᱣ ᱠᱟᱜ ᱢᱮ, ᱡᱩᱫᱤ ᱟᱵᱚ ᱫᱷᱚᱨᱚᱢ ᱨᱮᱱᱟᱝ ᱠᱳᱰ ᱡᱩᱫᱤ ᱵᱟᱝ ᱵᱚᱱ ᱧᱟᱢᱟ, ᱛᱚᱵᱮ ᱫᱚ ᱟᱵᱚ 2021 ᱨᱮᱱᱟᱝ ᱡᱚᱱᱜᱚᱱᱱᱟ ᱨᱮ ᱡᱩᱫᱤ ᱠᱳᱰ ᱵᱟᱝ ᱵᱚᱱ ᱧᱟᱢᱮᱫ ᱠᱟᱱᱟ, ᱛᱚᱵᱮ ᱫᱚ ᱟᱵᱚ ᱫᱚ ᱦᱤᱱᱫᱩ ᱨᱮ, ᱢᱩᱥᱞᱤᱢ ᱨᱮ, ᱥᱤᱠᱷ ᱨᱮ, ᱤᱥᱟᱭ ᱨᱮ, ᱡᱮᱱ ᱨᱮ, ᱵᱩᱫᱷ ᱨᱮ ᱛᱷᱚᱲᱟ ᱛᱷᱚᱲᱟ ᱠᱚ ᱦᱟᱹᱴᱤᱧ ᱪᱟᱵᱟ ᱵᱚᱣᱟ᱾ ᱛᱚ 2011 ᱨᱮᱱᱟᱝ ᱡᱚᱱᱜᱚᱱᱱᱟ ᱨᱮ ᱟᱵᱚ 26 ᱠᱷᱚᱱ 27%, ᱟᱨ 2021 ᱨᱮᱱᱟᱜ ᱡᱚᱱᱜᱚᱱᱱᱟ ᱡᱩᱫᱤ ᱯᱟᱨᱚᱢ ᱱᱟ, ᱠᱳᱰ ᱡᱩᱫᱤ ᱵᱟᱝ ᱧᱟᱢ ᱱᱟ, ᱛᱚᱵᱮ ᱦᱟᱸᱰᱮ ᱱᱚᱰᱮ ᱠᱚ ᱵᱷᱚᱨᱟᱣ ᱪᱟᱵᱟ ᱠᱮᱫ ᱵᱚᱣᱟ, ᱭᱟᱱᱤ ᱠᱤ ᱟᱹᱫᱤᱵᱟᱹᱥᱤ ᱫᱚ ᱱᱚᱣᱟ ᱫᱤᱥᱚᱢ ᱨᱮᱫᱚ 10 ᱠᱷᱚᱱ 15% ᱵᱚᱱ ᱥᱟᱨᱮᱡ ᱮᱱᱟ᱾ ᱟᱨ 10 ᱠᱷᱚᱱ 15% ᱡᱩᱫᱤ ᱵᱚᱱ ᱥᱟᱨᱮᱡ ᱮᱱᱟ, ᱛᱚ ᱟᱹᱫᱤᱵᱟᱹᱥᱤᱭᱟᱜ ᱨᱤᱡᱟᱨᱵᱷ ᱦᱚᱸ ᱪᱟᱵᱟᱜᱼᱟ, ᱟᱹᱫᱤᱵᱟᱹᱥᱤᱭᱟᱜ ᱱᱚᱰᱮ ᱢᱮᱡᱚᱨᱤᱴᱤ ᱦᱚᱸ ᱪᱟᱵᱟᱜᱼᱟ, ᱟᱹᱫᱤᱵᱟᱹᱥᱤᱭᱟᱜ ᱡᱟᱦᱟᱸ ᱜᱮ ᱱᱚᱰᱮ ᱟᱨᱟᱠᱪᱷᱚᱱ ᱢᱮᱱᱟᱜᱼᱟ ᱚᱱᱟ ᱦᱚᱸ ᱪᱟᱵᱟᱜᱼᱟ, ᱟᱹᱫᱤᱵᱟᱹᱥᱤ ᱡᱟᱦᱟᱸ ST ᱠᱟᱱᱟᱭᱮᱢ ᱱᱚᱣᱟ ᱦᱚᱸ ᱪᱟᱵᱟᱜᱼᱟ, ᱟᱹᱫᱤᱵᱟᱹᱥᱤᱭᱟᱜ ᱡᱟᱦᱟᱸ ᱜᱮ ᱱᱚᱰᱮ ᱱᱤᱭᱚᱢ ᱠᱟᱹᱱᱩᱱ ᱥᱚᱝᱵᱤᱫᱷᱟᱱ ᱞᱟᱹᱜᱩ ᱢᱮᱱᱟᱜ ᱱᱚᱣᱟ ᱠᱚ ᱥᱟᱱᱟᱢ ᱡᱤᱱᱤᱥ ᱪᱟᱵᱟᱜᱼᱟ᱾ ᱛᱚ ᱪᱟᱵᱟ ᱞᱮᱱ ᱠᱷᱟᱡ ᱫᱚ ᱟᱵᱚ ᱵᱚᱱ ᱪᱟᱵᱟᱭᱮᱱᱟ᱾ ᱟᱢ ᱡᱩᱫᱤ ᱟᱨᱟᱠᱥᱚᱱᱮᱢ ᱪᱟᱵᱟ ᱠᱮᱫᱟ, ᱮᱥᱴᱤᱢ ᱪᱟᱵᱟᱭᱮᱱᱟ, ᱨᱤᱡᱟᱨᱵᱷ ᱪᱟᱵᱟᱭᱮᱱᱟ, ᱛᱚᱵᱮ ᱟᱹᱫᱤᱵᱟᱹᱥᱤ ᱵᱚᱱ ᱪᱟᱵᱟᱭᱮᱱᱟ᱾ ᱟᱨ ᱵᱚᱱ ᱪᱟᱵᱟᱭᱮᱱ ᱠᱷᱟᱡ ᱫᱚ ᱱᱚᱣᱟ ᱫᱤᱥᱚᱢ ᱨᱮᱫᱚ ᱟᱢ ᱫᱚ ᱚᱠᱟᱴᱟᱜ ᱞᱮᱠᱷᱟ ᱨᱮᱦᱚᱸ ᱵᱟᱢ ᱜᱟᱱᱚᱜᱼᱟ᱾ ᱚᱱᱟ ᱢᱮᱱᱛᱮ ᱟᱹᱰᱤᱜᱟᱱ ᱦᱚᱲ, ᱟᱹᱰᱤᱜᱟᱱ ᱥᱚᱝᱜᱚᱴᱷᱚᱱ ᱵᱟᱠᱚ ᱵᱟᱰᱟᱭᱟ ᱡᱮ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱧᱟᱢ ᱞᱮᱱᱠᱷᱟᱱ ᱪᱮᱫ ᱞᱟᱵᱷ ᱢᱮᱱᱟᱜᱼᱟ, ᱵᱟᱝ ᱧᱟᱢ ᱞᱮᱱᱠᱷᱟᱱ ᱫᱚ ᱪᱮᱫ ᱞᱟᱵᱷ ᱢᱮᱱᱟᱜᱼᱟ᱾ ᱱᱚᱣᱟ ᱢᱮᱱᱛᱮ ᱱᱚᱣᱟ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱛᱮᱦᱮᱧ ᱵᱟᱰᱟᱭ ᱦᱚᱪᱚ ᱦᱩᱭᱩᱜ ᱠᱟᱱᱟ ᱡᱮ ᱱᱚᱣᱟ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱫᱚ ᱚᱱᱮ ᱵᱟᱠᱚ ᱢᱮᱱ ᱠᱟᱫᱟ, ᱟᱹᱫᱤᱵᱟᱹᱥᱤ ᱫᱚ ᱡᱟᱦᱟᱸ ᱛᱤᱱᱟᱹᱜ ᱨᱮᱸᱜᱮᱡ ᱚᱨᱮᱡ ᱦᱚᱲ ᱠᱟᱱᱟᱭᱮᱢ, ᱟᱢ ᱫᱚ ᱟᱢᱟᱜ ᱫᱷᱚᱨᱚᱢ ᱨᱮᱱᱟᱝ ᱠᱳᱰ ᱞᱟᱹᱜᱤᱫ ᱛᱮᱫᱚ ᱞᱟᱹᱲᱦᱟᱹᱭ ᱢᱮ᱾ ᱟᱹᱫᱤᱵᱟᱹᱥᱤ ᱫᱚ ᱡᱟᱦᱟᱸ ᱛᱤᱱᱟᱹᱜ ᱢᱟᱨᱟᱝ ᱟᱭᱮᱮᱥ ᱚᱯᱷᱤᱥᱟᱨ ᱠᱟᱱᱟᱢ, ᱟᱭᱯᱤᱮᱥ ᱚᱯᱷᱤᱥᱟᱨ ᱠᱟᱱᱟᱢ, ᱟᱢᱟᱝ ᱫᱷᱚᱨᱚᱢ ᱨᱮᱱᱟᱝ ᱠᱳᱰ ᱞᱟᱹᱜᱤᱫ ᱛᱮᱫᱚ ᱞᱟᱹᱲᱦᱟᱹᱭ ᱢᱮ ᱟᱨ ᱥᱚᱨᱠᱟᱨ ᱡᱚᱱ ᱫᱟᱵᱟᱵ ᱮᱢᱟᱣᱟᱭ ᱢᱮ᱾ ᱠᱟᱨᱚᱱ ᱫᱚ ᱦᱩᱭᱩᱜ ᱠᱟᱱᱟ, ᱛᱤᱦᱤᱧ ᱡᱩᱫᱤ ᱟᱵᱚ ᱚᱱᱟ ᱠᱳᱰ ᱠᱮ ᱢᱟᱫᱽᱫᱷᱚᱢ ᱛᱮ ᱡᱚᱛᱚ ᱡᱤᱱᱤᱥ ᱜᱮ ᱛᱤᱦᱤᱧ ᱟᱵᱚ ᱵᱟᱧᱪᱟᱜ ᱛᱟᱵᱚᱣᱟ, ᱟᱹᱫᱤᱵᱟᱹᱥᱤ ᱵᱚᱱ ᱵᱟᱧᱪᱟᱜᱼᱟ, ᱱᱚᱠᱨᱤ ᱵᱚᱱ ᱵᱟᱧᱪᱟᱜᱼᱟ, ᱮᱥᱴᱤ ᱵᱟᱧᱪᱟᱜᱼᱟ, ᱡᱟᱹᱛᱤ ᱡᱩᱲᱩ ᱵᱟᱧᱪᱟᱜᱼᱟ, ᱫᱷᱚᱨᱚᱢ ᱡᱩᱲᱩ ᱵᱟᱧᱪᱟᱜᱼᱟ, ᱟᱨ ᱢᱤᱫ ᱥᱮᱨᱢᱟ ᱨᱮᱱᱟᱝ ᱵᱚᱸᱜᱟ ᱵᱩᱨᱩ ᱛᱤᱱᱟᱹᱜ ᱠᱟᱱᱟ, ᱱᱚᱣᱟ ᱠᱚ ᱥᱟᱱᱟᱢ ᱵᱟᱧᱪᱟᱣ ᱪᱟᱵᱟᱜ ᱛᱟᱵᱚᱣᱟ᱾ ᱟᱨ ᱢᱤᱫᱴᱮᱱ ᱵᱷᱟᱨᱚᱛ ᱫᱤᱥᱚᱢ ᱥᱮ ᱵᱤᱥᱣᱚ ᱫᱤᱥᱚᱢ ᱨᱮ ᱢᱤᱫᱴᱮᱱ ᱩᱯᱨᱩᱢ ᱦᱩᱭᱩᱜ ᱛᱟᱵᱚᱣᱟ ᱡᱮ ᱛᱤᱦᱤᱧ ᱫᱚ ᱟᱹᱫᱤᱵᱟᱹᱥᱤ ᱠᱚᱣᱟᱜ ᱵᱚᱸᱜᱟ ᱵᱩᱨᱩ ᱠᱟᱱᱟ᱾ ᱟᱫᱚ ᱱᱚᱣᱟ ᱠᱷᱚᱱ ᱜᱚᱨᱚᱵᱽ ᱨᱮᱱᱟᱜ ᱠᱟᱛᱷᱟ ᱫᱚ ᱟᱨ ᱪᱮᱫ ᱢᱮᱱᱟᱜᱼᱟ? ᱚᱱᱟ ᱤᱭᱟᱹᱛᱮ ᱡᱟᱦᱟᱸᱭ ᱡᱟᱦᱟᱸᱭ ᱦᱚᱲ ᱵᱟᱝ ᱠᱚ ᱵᱟᱰᱟᱭ ᱠᱟᱜ, ᱚᱱᱟ ᱫᱚ ᱵᱟᱰᱟᱭ ᱠᱟᱜ ᱫᱚᱨᱠᱟᱨ ᱠᱟᱱᱟ᱾ ᱟᱫᱚ ᱚᱱᱟ ᱢᱮᱱᱛᱮ ᱱᱚᱰᱮ ᱡᱟᱦᱟᱸ ᱛᱟᱠ ᱟᱵᱚᱣᱟᱜ ᱫᱷᱚᱨᱚᱢ ᱨᱮᱱᱟᱝ ᱠᱳᱰ ᱫᱚᱠᱚ ᱢᱮᱱ ᱠᱟᱫᱟ ᱵᱚᱞᱮ ᱚᱱᱟ ᱡᱤᱣᱤ ᱥᱚᱢᱟᱱ ᱡᱤᱱᱤᱥ ᱠᱟᱱᱟ᱾ ᱡᱤᱣᱤ ᱡᱮᱞᱮᱠᱟ ᱢᱤᱫ ᱫᱚᱢ ᱪᱟᱞᱟᱣ ᱞᱮᱱᱠᱷᱟᱡ ᱛᱤᱥ ᱦᱚᱸ ᱵᱟᱝ ᱨᱩᱣᱟᱹᱲᱚᱜᱼᱟ, ᱟᱨ ᱫᱷᱚᱨᱚᱢ ᱨᱮᱱᱟᱝ ᱠᱳᱰ ᱦᱚᱸ ᱡᱩᱫᱤ ᱱᱚᱝᱠᱟ ᱢᱤᱫ ᱫᱚᱢ ᱵᱟᱝ ᱧᱟᱢ ᱞᱮᱱᱠᱷᱟᱡ ᱟᱨ ᱟᱹᱫᱤᱵᱟᱹᱥᱤ ᱠᱚᱣᱟᱜ ᱡᱚᱱᱥᱚᱝᱠᱷᱭᱟ ᱪᱟᱵᱟ ᱞᱮᱱᱠᱷᱟᱡ ᱱᱚᱰᱮ, ᱛᱚᱵᱮ ᱫᱚ ᱱᱤᱛᱚᱝ ᱦᱚᱲ ᱱᱩᱱᱟᱹᱜ ᱵᱚᱱ ᱵᱚᱫᱚᱞ ᱪᱟᱵᱟᱣ ᱟᱠᱟᱱᱟ, ᱵᱟᱝ ᱫᱚ ᱟᱵᱚᱣᱟᱜ ᱡᱟᱹᱛᱤ ᱞᱟᱹᱜᱤᱫ ᱵᱚᱱ ᱞᱟᱹᱲᱦᱟᱹᱭᱚᱜ ᱠᱟᱱ ᱢᱚᱡᱽ ᱛᱮ, ᱵᱟᱝ ᱫᱚ ᱟᱵᱚᱣᱟᱜ ᱫᱷᱚᱨᱚᱢ ᱠᱳᱰ ᱞᱟᱹᱜᱤᱫ ᱵᱚᱱ ᱞᱟᱹᱲᱦᱟᱹᱭᱚᱜ ᱠᱟᱱ ᱢᱚᱡᱽ ᱛᱮ, ᱵᱟᱝ ᱫᱚ ᱟᱵᱚᱣᱟᱜ ᱮᱥᱴᱤ ᱪᱟᱵᱟᱜ ᱠᱟᱱ ᱚᱱᱟ ᱞᱟᱹᱜᱤᱫ ᱵᱚᱱ ᱞᱟᱹᱲᱦᱟᱹᱭᱚᱜ ᱠᱟᱱ ᱢᱚᱡᱽ ᱛᱮ᱾ ᱛᱚ ᱱᱚᱰᱮ ᱥᱟᱱᱟᱢ ᱥᱟᱱᱟᱢ ᱛᱮᱜᱮ ᱱᱩᱱᱟᱹᱜ ᱵᱚᱱ ᱵᱚᱫᱚᱞ ᱪᱟᱵᱟᱣ ᱟᱠᱟᱱᱟ ᱡᱮ ᱢᱟᱱᱮ ᱮᱠᱫᱚᱢ ᱢᱮᱢᱮᱱ ᱨᱮᱱᱟᱜ ᱫᱚ ᱪᱮᱫ ᱦᱚᱸ ᱵᱟᱹᱱᱩᱜᱼᱟ᱾ ᱟᱫᱚ ᱚᱱᱟ ᱢᱮᱱᱛᱮ ᱱᱚᱣᱟ ᱫᱚ ᱢᱤᱫᱴᱮᱱ ᱴᱟᱨᱱᱤᱝ ᱯᱚᱭᱮᱱᱴ ᱞᱮᱠᱟ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱞᱟᱹᱞᱟᱹᱭ ᱦᱩᱭᱩᱜ ᱠᱟᱱᱟ ᱡᱮ ᱫᱷᱚᱨᱚᱢ ᱨᱮᱱᱟᱝ ᱠᱳᱰ ᱵᱟᱝ ᱦᱩᱭ ᱞᱮᱱᱠᱷᱟᱱ ᱱᱚᱰᱮ ᱫᱚ ᱚᱱᱮ ᱡᱮᱞᱮᱠᱟ ᱡᱤᱣᱤ ᱵᱟᱝ ᱪᱟᱞᱟᱜᱼᱟ ᱟᱨ ᱵᱟᱝ ᱨᱩᱣᱟᱹᱲᱟ, ᱚᱱᱠᱟ ᱜᱮ ᱱᱚᱰᱮᱱᱟᱜ ᱥᱟᱱᱟᱢ ᱡᱤᱱᱤᱥ ᱟᱫ ᱪᱟᱵᱟᱜ ᱛᱟᱵᱚᱣᱟ ᱟᱨ ᱱᱚᱣᱟ ᱫᱚ ᱟᱵᱚᱣᱟᱜ ᱫᱚ ᱵᱟᱝ ᱨᱩᱣᱟᱹᱲᱚᱜᱼᱟ ᱱᱚᱰᱮ, ᱥᱮ ᱛᱟᱭᱚᱢ ᱛᱮᱫᱚ ᱵᱟᱵᱚᱱ ᱮᱠᱛᱟ ᱫᱟᱲᱮᱭᱟᱜᱼᱟ᱾ ᱱᱩᱱᱟᱹᱜ ᱦᱟᱹᱴᱤᱧ ᱨᱮᱵᱚᱱ ᱦᱟᱹᱴᱤᱧ ᱪᱟᱵᱟᱣ ᱠᱟᱱᱟ ᱦᱚᱲ ᱫᱚ᱾ ᱟᱫᱚ ᱚᱱᱟ ᱢᱮᱱᱛᱮ ᱫᱮᱞᱟ ᱵᱚᱱ ᱛᱤᱦᱤᱧ ᱟᱵᱚᱣᱟᱜ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱧᱟᱢ ᱞᱟᱹᱜᱤᱫ ᱛᱮ ᱛᱤᱦᱤᱧ ᱡᱷᱟᱲᱠᱷᱚᱸᱰ ᱨᱮᱱᱟᱝ ᱵᱤᱫᱷᱟᱱ ᱥᱚᱵᱷᱟ ᱨᱮ ᱟᱵᱚᱨᱮᱱ ᱡᱟᱦᱟᱸ ᱛᱤᱱᱟᱹᱜ ᱜᱮ MP, MLA, ᱱᱮᱛᱟ ᱢᱚᱱᱛᱨᱤ ᱢᱮᱱᱟᱜ ᱠᱚᱣᱟ, ᱡᱟᱦᱟᱸ ᱛᱤᱱᱟᱹᱜ ᱨᱮᱸᱜᱮᱡ ᱥᱮ ᱨᱮᱸᱜᱮᱡ ᱚᱨᱮᱡ ᱦᱚᱲ ᱢᱮᱱᱟᱜ ᱵᱚᱣᱟ, ᱟᱨ ᱡᱟᱦᱟᱸ ᱠᱷᱚᱡ ᱡᱟᱦᱟᱸ ᱛᱤᱱᱟᱹᱜ ᱠᱤᱥᱟᱹᱬ ᱥᱮ ᱠᱤᱥᱟᱹᱬ ᱦᱚᱲ ᱢᱮᱱᱟᱜ ᱵᱚᱣᱟ, ᱥᱟᱱᱟᱢ ᱦᱚᱲ ᱛᱤᱦᱤᱧ ᱫᱚ ᱢᱤᱫ ᱠᱟᱛᱮ ᱟᱵᱚᱣᱟᱜ ᱥᱟᱨᱱᱟ ᱫᱷᱚᱨᱚᱢ ᱨᱮᱱᱟᱝ ᱠᱚᱞᱚᱢ ᱠᱳᱰ ᱛᱤᱦᱤᱧ ᱥᱚᱨᱠᱟᱨ ᱵᱚᱱ ᱠᱚᱭᱮᱭᱟ᱾ ᱟᱨ ᱱᱚᱣᱟ ᱵᱚᱱ ᱠᱚᱭ ᱞᱟᱭ ᱠᱷᱟᱡ ᱟᱵᱚ ᱫᱚ ᱢᱟᱱᱮ ᱱᱚᱣᱟ ᱵᱷᱟᱨᱚᱛ ᱫᱤᱥᱚᱢ ᱫᱚ ᱵᱟᱝ, ᱱᱚᱣᱟ ᱵᱤᱥᱣ ᱫᱤᱥᱚᱢ ᱨᱮ ᱢᱤᱫᱴᱮᱱ ᱟᱹᱫᱤᱵᱟᱹᱥᱤ ᱠᱚᱣᱟᱜ ᱤᱛᱤᱦᱟᱥ ᱵᱮᱱᱟᱜ ᱛᱟᱵᱚᱣᱟ᱾ ᱟᱨ ᱡᱟᱦᱟᱸ ᱫᱚ ᱯᱨᱚᱛᱷᱚᱢ 1951 ᱨᱮᱱᱟᱜ ᱛᱤᱨᱮ ᱡᱚᱱᱜᱚᱱᱱᱟ ᱦᱩᱭ ᱞᱮᱱᱟ, ᱩᱱ ᱥᱚᱢᱚᱭ ᱱᱚᱣᱟ ᱫᱤᱥᱚᱢ ᱨᱮ ᱟᱵᱚᱣᱟᱜ ᱫᱚ ᱫᱷᱚᱨᱚᱢ ᱨᱮᱱᱟᱜ ᱠᱳᱰ ᱫᱚ ᱛᱟᱦᱮᱸ ᱠᱟᱱ ᱜᱮᱭᱟ᱾ ᱚᱱᱟ ᱫᱷᱚᱨᱚᱢ ᱠᱳᱰ ᱨᱮ ᱱᱚᱰᱮ ᱡᱟᱦᱟᱸ ᱛᱟᱠ ᱟᱵᱚ ᱫᱚ 75% ᱠᱷᱚᱡ ᱦᱚᱸ ᱰᱷᱮᱨ ᱟᱹᱫᱤᱵᱟᱹᱥᱤ ᱵᱚᱱ ᱛᱟᱦᱮᱸ ᱠᱟᱱᱟ᱾ ᱟᱨ 2011 ᱨᱮᱱᱟᱝ ᱡᱚᱱᱜᱚᱱᱱᱟ ᱨᱮ ᱡᱚᱵᱠᱤ 26 ᱠᱷᱚᱡ 27% ᱵᱚᱱ ᱦᱮᱡ ᱟᱠᱟᱱᱟ᱾ ᱛᱚ ᱪᱤᱠᱟ ᱱᱚᱣᱟ ᱫᱤᱥᱚᱢ ᱨᱮᱫᱚ ᱟᱹᱫᱤᱵᱟᱹᱥᱤ ᱨᱮᱱ ᱜᱤᱫᱟᱹᱨ ᱯᱤᱫᱟᱹᱨ ᱠᱚᱫᱚ ᱵᱟᱠᱚ ᱦᱩᱭᱩᱜ ᱠᱟᱱᱟ? ᱱᱚᱣᱟ ᱫᱤᱥᱚᱢ ᱨᱮᱫᱚ ଷᱲᱭᱚᱱᱛᱨᱚ ᱠᱮ ᱛᱚᱦᱚᱛ ᱟᱵᱚ ᱠᱚ ᱟᱫ ᱪᱟᱵᱟ ᱵᱚᱱ ᱨᱮᱱᱟᱝ, ᱟᱵᱚ ᱠᱚ ᱪᱟᱵᱟ ᱵᱚᱱ ᱨᱮᱱᱟᱝ ᱠᱷᱟᱹᱛᱤᱨ ᱛᱮ ᱫᱷᱚᱨᱚᱢ ᱨᱮᱱᱟᱝ ᱠᱳᱰ ᱫᱚ ᱵᱟᱠᱚ ᱮᱢᱟ ᱵᱚᱱ ᱠᱟᱱᱟ᱾ ᱵᱤᱫᱽᱣᱟᱱ ᱠᱚᱠᱚ ᱢᱮᱱ ᱟᱠᱟᱫᱟ ᱡᱮ ᱡᱟᱦᱟᱸ ᱡᱟᱹᱛᱤ ᱜᱮ ᱡᱩᱫᱤ ᱟᱢ ᱪᱟᱵᱟᱭᱮᱢ ᱢᱮᱱᱮᱫ ᱠᱟᱱᱟ, ᱥᱮ ᱡᱟᱦᱟᱸ ᱡᱟᱹᱛᱤ ᱜᱮ ᱟᱢ ᱱᱚᱣᱟ ᱫᱤᱥᱚᱢ ᱠᱷᱚᱱ ᱟᱫᱮᱢ ᱢᱮᱱᱮᱫ ᱠᱟᱱᱟ, ᱛᱚ ᱮᱱᱮᱠᱷᱟᱱ ᱥᱟᱱᱟᱢ ᱠᱷᱚᱱ ᱞᱟᱦᱟ ᱨᱮᱫᱚ ᱩᱱᱤᱭᱟᱜ ᱫᱚ ᱫᱷᱚᱨᱚᱢ ᱟᱫ ᱛᱟᱭ ᱢᱮ᱾ ᱟᱨ ᱫᱷᱚᱨᱚᱢ ᱡᱩᱫᱤᱢ ᱟᱫ ᱠᱮᱫ ᱛᱟᱭᱟ, ᱛᱚ ᱮᱱᱮᱠᱷᱟᱱ ᱟᱯᱱᱮ ᱟᱯ ᱵᱚᱞᱮ ᱱᱩᱭ ᱫᱚᱭ ᱟᱫᱚᱜᱼᱟᱭ᱾ ᱟᱵᱚ ᱫᱚ ᱱᱚᱣᱟ ᱦᱩᱫᱤᱥ ᱫᱚᱨᱠᱟᱨ ᱠᱟᱱᱟ ᱥᱟᱱᱟᱢ ᱦᱚᱲ, ᱡᱮ ᱡᱮᱞᱮᱠᱟᱧ ᱢᱮᱱ ᱠᱮᱭᱟ, ᱫᱟᱜ ᱵᱮᱜᱚᱨ ᱦᱟᱹᱠᱩ 1 ᱢᱤᱱᱤᱴ ᱦᱚᱸ ᱵᱟᱭ ᱵᱟᱧᱪᱟᱜᱼᱟ᱾ ᱛᱚ ᱟᱵᱚ ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱢᱮᱱᱟᱜ ᱵᱚᱣᱟ, ᱫᱷᱚᱨᱚᱢ ᱵᱮᱜᱚᱨ ᱟᱹᱫᱤᱵᱟᱹᱥᱤ 1 ᱢᱤᱱᱤᱴ ᱦᱚᱸ ᱵᱟᱭ ᱵᱟᱧᱪᱟᱜᱼᱟ᱾ ᱱᱚᱣᱟ ᱫᱚ ᱟᱹᱰᱤ ᱢᱟᱨᱟᱝ ᱵᱤᱫᱽᱣᱟᱱ ᱠᱚᱣᱟᱜ ᱠᱟᱛᱷᱟ ᱠᱟᱱᱟ᱾ ᱟᱨ ᱱᱚᱣᱟ ᱵᱤᱫᱽᱣᱟᱱ ᱠᱚ ᱡᱟᱦᱟᱸ ᱠᱚ ᱞᱟᱹᱭ ᱠᱟᱫᱟ, ᱱᱚᱣᱟ ᱫᱚ ᱢᱤᱫᱴᱮᱱ ᱦᱚᱸ ᱜᱟᱞᱟᱛ ᱫᱚ ᱵᱟᱠᱚ ᱞᱟᱹᱭ ᱠᱟᱫᱟ, ᱥᱟᱱᱟᱢ ᱜᱮ ᱥᱟᱹᱦᱤ ᱠᱚ ᱞᱟᱹᱭ ᱠᱟᱫᱟ᱾ ᱚᱱᱟ ᱢᱮᱱᱛᱮ 100% ᱠᱟᱛᱷᱟ ᱠᱟᱱᱟ᱾ ᱫᱟᱜ ᱵᱮᱜᱚᱨ ᱦᱟᱹᱠᱩ 1 ᱢᱤᱱᱤᱴ ᱵᱟᱭ ᱵᱟᱧᱪᱟᱜᱼᱟ, ᱯᱩᱨᱟᱹ ᱫᱤᱥᱚᱢ ᱨᱮ ᱟᱹᱫᱤᱵᱟᱹᱥᱤ ᱫᱷᱚᱨᱚᱢ ᱨᱮᱱᱟᱝ ᱠᱚᱞᱚᱢ ᱠᱳᱰ ᱵᱮᱜᱚᱨ ᱛᱮ ᱟᱹᱫᱤᱵᱟᱹᱥᱤ ᱱᱚᱣᱟ ᱫᱤᱥᱚᱢ ᱨᱮ ᱵᱟᱝ ᱵᱚᱱ ᱵᱟᱧᱪᱟᱜᱼᱟ, ᱟᱹᱫᱤᱵᱟᱹᱥᱤᱭᱟᱜ ᱱᱚᱣᱟ ᱫᱤᱥᱚᱢ ᱨᱮ ᱱᱚᱠᱨᱤ ᱵᱟᱝ ᱵᱟᱧᱪᱟᱜᱼᱟ, ᱟᱹᱫᱤᱵᱟᱹᱥᱤᱭᱟᱜ ᱱᱚᱣᱟ ᱫᱤᱥᱚᱢ ᱨᱮ ᱡᱩᱲᱩ ᱵᱟᱝ ᱵᱟᱧᱪᱟᱜᱼᱟ, ᱟᱹᱫᱤᱵᱟᱹᱥᱤ ST ᱵᱟᱠᱚ ᱵᱟᱧᱪᱟᱜᱼᱟ᱾ ᱟᱹᱫᱤᱵᱟᱹᱥᱤ ᱠᱳᱰ ᱡᱩᱫᱤ ᱵᱟᱵᱚᱱ ᱧᱟᱢ ᱠᱮᱫᱟ ᱫᱷᱚᱨᱚᱢ ᱨᱮᱱᱟᱜ, ᱛᱚ ᱥᱟᱱᱟᱢ ᱵᱚᱱ ᱡᱮᱱᱟᱨᱮᱞ ᱪᱟᱵᱟᱜᱼᱟ ᱟᱨ ᱟᱹᱫᱤᱵᱟᱹᱥᱤ ᱫᱚ ᱥᱟᱱᱟᱢ ᱵᱚᱱ ᱟᱫ ᱪᱟᱵᱟᱜᱼᱟ᱾ ᱚᱱᱟ ᱢᱮᱱᱛᱮ ᱫᱮ ᱫᱮᱞᱟ ᱥᱚᱢᱚᱨᱛᱷᱚᱱ ᱫᱚᱨᱠᱟᱨ ᱠᱟᱱᱟ᱾ ᱟᱨ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱧᱟᱢ ᱞᱟᱹᱜᱤᱫ ᱛᱮ ᱠᱮᱴᱮᱡ ᱥᱟᱺᱦᱤᱡ ᱛᱤᱸᱜᱩᱜ ᱫᱚᱨᱠᱟᱨ ᱠᱟᱱᱟ᱾ ᱟᱨ ᱡᱟᱦᱟᱸᱭ ᱦᱚᱲ ᱜᱮ ᱛᱮᱦᱮᱧ ᱵᱟᱝ ᱠᱚ ᱵᱩᱡᱽ ᱠᱟᱫᱟ ᱡᱮ ᱫᱷᱚᱨᱚᱢ ᱨᱮ ᱛᱤᱱᱟᱹᱜ ᱞᱟᱵᱷ ᱢᱮᱱᱟᱜᱼᱟ ᱟᱨ ᱛᱤᱱᱟᱹᱜ ᱦᱟᱹᱱᱤ ᱢᱮᱱᱟᱜᱼᱟ, ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱛᱮᱦᱮᱧ ᱡᱚᱱ ᱡᱚᱱ ᱦᱟᱹᱵᱤᱡ ᱛᱮᱦᱮᱧ ᱪᱟᱞᱟᱜ ᱢᱟ ᱟᱨ ᱠᱚ ᱵᱟᱰᱟᱭ ᱢᱟ᱾ ᱟᱨ ᱱᱚᱣᱟ ᱟᱱᱫᱳᱞᱚᱱ ᱨᱮ ᱞᱟᱲᱟᱣᱱᱟ ᱨᱮ ᱥᱟᱱᱟᱢ ᱦᱚᱲ ᱵᱚᱱ ᱜᱚᱲᱚᱜ ᱢᱟ, ᱯᱷᱮᱰᱚᱜ ᱢᱟ᱾ ᱟᱨ ᱛᱚᱵᱮ ᱟᱹᱱᱤᱡ ᱜᱮ ᱟᱵᱚᱣᱟᱜ ᱫᱤᱥᱚᱢ ᱨᱮ ᱟᱵᱚ ᱢᱤᱫᱴᱮᱱ ᱟᱹᱫᱤᱵᱟᱹᱥᱤ ᱞᱮᱠᱟ ᱩᱯᱨᱩᱢ ᱦᱩᱭᱩᱜ ᱛᱟᱵᱚᱣᱟ, ᱥᱟᱱᱛᱟᱞ ᱞᱮᱠᱟ ᱩᱯᱨᱩᱢ ᱦᱩᱭᱩᱜᱼᱟ᱾ ᱟᱨ ᱦᱤᱱᱫᱩ, ᱢᱩᱥᱞᱤᱢ, ᱡᱮᱱ, ᱵᱩᱫᱷ ᱠᱚ ᱞᱮᱠᱟ ᱟᱵᱚ ᱱᱚᱣᱟ ᱫᱤᱥᱚᱢ ᱨᱮ ᱢᱤᱫᱴᱮᱱ ᱮᱠᱛᱟ ᱵᱮᱱᱟᱜ ᱛᱟᱵᱚᱣᱟ᱾ ᱟᱫᱚ ᱱᱚᱣᱟ ᱢᱮᱱᱛᱮ ᱫᱮᱞᱟ ᱵᱚᱱ ᱥᱟᱱᱟᱢ ᱟᱹᱫᱤᱵᱟᱹᱥᱤ ᱠᱚ ᱫᱷᱚᱨᱚᱢ ᱠᱳᱰ ᱧᱟᱢ ᱞᱟᱹᱜᱤᱫ ᱛᱮ ᱫᱮᱞᱟ ᱥᱟᱱᱟᱢ ᱦᱚᱲ ᱜᱮ ᱜᱚᱲᱚᱜ ᱛᱟᱵᱚᱱ ᱯᱮ᱾